ᱱᱤᱛ ᱦᱚᱸ ᱟᱯᱮ ᱫᱚ ᱡᱤᱥᱩ ᱫᱚ ᱚᱱᱟ ᱜᱚᱲᱟ ᱚᱲᱟᱜ ᱨᱮᱯᱮ ᱡᱟᱱᱟᱢ ᱦᱚᱪᱚᱭᱮᱫᱮ ᱠᱟᱱᱟ᱾ ᱟᱨᱮ ᱵᱷᱟᱹᱭ, ᱟᱯᱮ ᱚᱲᱟᱜ ᱢᱚᱡᱽ ᱢᱚᱡᱽ ᱵᱟᱯᱮ ᱵᱮᱱᱟᱣ ᱫᱟᱲᱮᱭᱟᱜ ᱠᱟᱱᱟ, ᱡᱚᱛᱚ ᱠᱤᱪᱷᱩ ᱯᱮ ᱰᱤᱡᱟᱭᱤᱱ ᱫᱟᱲᱮᱭᱟᱜ ᱠᱟᱱᱟ᱾ ᱟᱨ ᱵᱷᱟᱹᱭ, ᱟᱞᱮ ᱨᱮᱱ ᱢᱟᱨᱟᱝ ᱵᱩᱨᱩ, ᱟᱞᱮ ᱨᱮᱱ ᱢᱟᱨᱟᱝ ᱵᱩᱨᱩ ᱠᱟᱱᱟᱭ, ᱡᱚᱛᱚ ᱠᱷᱚᱱ ᱞᱟᱹᱴᱩ ᱵᱚᱸᱜᱟ ᱠᱟᱱᱟᱭ, ᱱᱤᱭᱟᱹ ᱫᱷᱟᱹᱨᱛᱤ ᱨᱮᱱ ᱡᱚᱛᱚ ᱠᱷᱚᱱ ᱞᱟᱹᱴᱩ ᱵᱚᱸᱜᱟ ᱠᱟᱱᱟᱭ, ᱩᱱᱤ ᱠᱷᱚᱱ ᱞᱟᱹᱴᱩ ᱵᱚᱸᱜᱟ ᱵᱟᱹᱱᱩᱜ ᱠᱚᱣᱟ᱾ ᱟᱯᱮ ᱨᱮᱱ ᱡᱤᱥᱩ ᱦᱚᱸᱭ ᱠᱟᱹᱴᱤᱡ ᱜᱮᱭᱟ, ᱟᱨ ᱡᱤᱥᱩ ᱢᱟᱭ ᱦᱚᱲ ᱠᱟᱱ, ᱩᱱᱤ ᱫᱚ ᱵᱚᱸᱜᱟ ᱫᱚᱭ ᱵᱟᱝ ᱠᱟᱱᱟ᱾ ᱡᱤᱥᱩ ᱫᱚ ᱢᱤᱫᱴᱮᱱ ᱦᱚᱲ ᱠᱟᱱᱟᱭ, ᱢᱤᱫᱴᱮᱱ ᱦᱚᱲ ᱴᱷᱮᱡ ᱠᱷᱚᱱᱮ ᱡᱟᱱᱟᱢ ᱟᱠᱟᱱᱟ, ᱟᱨ ᱢᱟᱨᱟᱝ ᱵᱩᱨᱩ ᱫᱚ ᱥᱚᱭᱚᱝ ᱵᱚᱸᱜᱟ ᱠᱟᱱᱟᱭ᱾ ᱪᱮᱫᱟᱜ ᱥᱮ ᱡᱤᱥᱩ ᱜᱮ ᱟᱡ ᱯᱟᱯ ᱨᱮ ᱢᱮᱱᱟᱭᱟ, ᱛᱟᱦᱞᱮ ᱩᱱᱤᱭᱟᱜ ᱰᱟᱦᱟᱨ ᱛᱮ ᱡᱟᱦᱟᱸᱭ ᱡᱟᱦᱟᱸᱭ ᱠᱚ ᱪᱟᱞᱟᱜ ᱠᱟᱱ, ᱩᱱᱠᱩ ᱠᱚᱦᱚᱸ ᱯᱟᱯ ᱨᱮᱜᱮ ᱤᱫᱤ ᱠᱚᱣᱟ᱾ ᱵᱷᱟᱹᱭ, ᱩᱱᱠᱩ ᱠᱚᱦᱚᱸ, ᱟᱨᱮ ᱩᱱᱤ ᱪᱮᱫᱟᱜ ᱮ ᱢᱮᱱᱟ? ᱟᱯᱮ ᱡᱚᱛᱚ ᱵᱚᱸᱜᱟ ᱵᱩᱨᱩ ᱠᱚ ᱧᱮᱞ ᱠᱚᱯᱮ ᱥᱮ, ᱢᱚᱡᱽ ᱜᱮ ᱢᱮᱱᱟᱜ ᱠᱚᱣᱟ, ᱢᱮᱱᱠᱷᱟᱱ ᱩᱱᱤ ᱫᱚ ᱪᱮᱫᱟᱜ ᱱᱤᱛ ᱦᱚᱸ ᱠᱨᱩᱥ ᱨᱮᱜᱮ ᱢᱮᱱᱟᱭᱟ? ᱩᱱᱤ ᱫᱚ ᱪᱮᱫᱟᱜ ᱱᱤᱛ ᱦᱚᱸ, ᱢᱟᱱᱮ, ᱡᱟᱹᱱᱩᱢ ᱨᱮᱭᱟᱜ ᱦᱮᱞᱢᱮᱴ ᱫᱚ ᱱᱤᱛ ᱦᱚᱸᱭ ᱦᱚᱨᱚᱜ ᱟᱠᱟᱫ ᱜᱮᱭᱟ? ᱪᱮᱫᱟᱜ? ᱚᱱᱟᱛᱮ ᱢᱮᱱᱫᱟ, ᱚᱠᱚᱭ ᱠᱚ ᱚᱱᱟ ᱰᱟᱦᱟᱨ ᱨᱮᱯᱮ ᱪᱟᱞᱟᱣ ᱠᱟᱱᱟ, ᱟᱯᱮ ᱫᱚ ᱥᱮᱸᱜᱮᱞ ᱨᱮᱯᱮ ᱨᱟᱯᱟᱜᱚᱜ ᱜᱮᱭᱟ, ᱟᱨ ᱟᱯᱮ ᱫᱚ ᱯᱟᱯ ᱯᱮ ᱥᱤᱠᱟᱹᱨ ᱴᱷᱤᱠ ᱟᱠᱟᱜᱼᱟ, ᱯᱟᱯ ᱨᱮᱯᱮ ᱥᱤᱠᱟᱹᱨ ᱴᱷᱤᱠ ᱟᱠᱟᱱᱟ᱾ ᱢᱟᱱᱮ ᱯᱟᱯ ᱞᱮ ᱜᱨᱚᱦᱚᱱ ᱴᱷᱤᱠ ᱟᱠᱟᱜᱼᱟ, ᱯᱟᱯ ᱞᱮ ᱨᱤᱥᱤᱵᱷ ᱟᱠᱟᱜᱼᱟ᱾ ᱟᱞᱮ ᱫᱚ ᱥᱮᱸᱜᱮᱞ ᱛᱮᱞᱮ ᱞᱚᱜ ᱜᱮᱭᱟ, ᱛᱚᱨᱚᱡᱚᱜ ᱜᱮᱭᱟᱞᱮ, ᱟᱞᱮ ᱫᱚ ᱫᱷᱚᱝᱥᱚᱜ ᱜᱮᱭᱟᱞᱮ᱾ ᱟᱞᱮ ᱫᱚ ᱥᱟᱱᱟᱢ ᱠᱚ ᱡᱚᱦᱟᱨ᱾ ᱛᱮᱦᱮᱧᱟᱜ ᱵᱷᱤᱰᱤᱭᱳ ᱨᱮ ᱟᱯᱮ ᱥᱟᱱᱟᱢ ᱠᱚ ᱥᱟᱹᱜᱩᱱ ᱟᱛᱟᱝ ᱫᱟᱨᱟᱢ᱾ ᱛᱚ ᱮᱛᱚᱦᱚᱵ ᱨᱮ ᱡᱟᱦᱟᱸ ᱠᱞᱤᱯ ᱵᱚ ᱧᱮᱞ ᱠᱮᱜᱼᱟ ᱥᱮ ᱵᱚ ᱟᱸᱡᱚᱢ ᱠᱮᱜᱼᱟ, ᱟᱨ ᱩᱱᱤ ᱢᱟᱱᱚᱛᱟᱱ ᱡᱟᱦᱟᱸ ᱜᱮᱭᱟᱱᱤ ᱯᱚᱱᱰᱤᱛ ᱟᱨ ᱵᱷᱤᱢ ᱥᱚᱨᱮᱱᱟᱜ ᱡᱟᱦᱟᱸ ᱥᱴᱮᱴᱢᱮᱱᱴ, ᱛᱮᱦᱮᱧ ᱚᱱᱟ ᱥᱴᱮᱴᱢᱮᱱᱴ ᱨᱮᱭᱟᱜ ᱡᱚᱵᱟᱵ ᱮᱢ ᱥᱟᱞᱟᱜ ᱛᱮ ᱛᱮᱦᱮᱧ ᱟᱹᱰᱤ ᱵᱟᱰᱟᱭ ᱡᱚᱝ ᱵᱤᱥᱚᱭ, ᱟᱹᱰᱤ ᱢᱟᱨᱟᱝ ᱥᱟᱹᱨᱤᱭᱟᱜ ᱛᱮᱦᱮᱧ ᱟᱨ ᱱᱚᱣᱟ ᱵᱷᱤᱰᱤᱭᱳ ᱢᱟᱫᱽᱫᱷᱚᱢ ᱛᱮᱵᱚ ᱵᱟᱰᱟᱭ ᱫᱟᱲᱮᱭᱟᱜᱼᱟ᱾ ᱚᱱᱟᱛᱤᱧ ᱟᱥᱚᱜᱚᱜᱼᱟ ᱱᱚᱣᱟ ᱵᱷᱤᱰᱤᱭᱳ ᱨᱮᱭᱟᱜ ᱢᱩᱪᱟᱹᱫ ᱫᱷᱟᱹᱵᱤᱡ ᱛᱮᱵᱚ ᱛᱟᱦᱮᱱ ᱢᱟ, ᱡᱮᱢᱚᱱ ᱥᱟᱹᱨᱤᱜᱮ ᱯᱨᱚᱠᱨᱤᱛᱚ ᱵᱤᱥᱚᱭ ᱪᱮᱫ ᱠᱟᱱᱟ ᱟᱵᱚ ᱵᱚ ᱵᱟᱰᱟᱭ ᱫᱟᱲᱮᱭᱟᱜᱼᱟ᱾ ᱡᱟᱦᱟᱸ ᱞᱮᱠᱟ ᱱᱩᱭ ᱜᱮᱭᱟᱱᱤ ᱯᱚᱱᱰᱤᱛ ᱡᱟᱦᱟᱸ ᱠᱟᱛᱷᱟᱭ ᱨᱚᱲ ᱟᱠᱟᱫ, ᱡᱮ ᱡᱟᱦᱟᱸ ᱛᱤᱱᱟᱹᱜ ᱜᱮ ᱡᱤᱥᱩ ᱢᱟᱹᱥᱤ ᱯᱟᱹᱪᱷᱞᱟᱹ ᱯᱮ ᱛᱟᱲᱟᱢᱮᱫ, ᱩᱱᱠᱩ ᱫᱚ ᱡᱚᱛᱚ ᱥᱮᱸᱜᱮᱞ ᱨᱮᱯᱮ ᱨᱟᱯᱟᱜᱚᱜᱼᱟ᱾ ᱟᱨ ᱪᱮᱫᱟᱜ ᱥᱮ ᱟᱯᱮ ᱫᱚ ᱩᱱᱤ ᱡᱤᱥᱩ ᱯᱮ ᱯᱟᱸᱡᱟᱭᱮ ᱠᱟᱱᱟ, ᱡᱟᱦᱟᱸ ᱡᱤᱥᱩ ᱫᱚ ᱯᱟᱯ ᱨᱮ ᱢᱮᱱᱟᱭᱟ, ᱟᱨ ᱟᱯᱮ ᱦᱚᱸ ᱚᱱᱟᱛᱮ ᱯᱟᱹᱯᱤ ᱠᱟᱱᱟ ᱯᱮ, ᱚᱱᱟᱛᱮ ᱟᱯᱮ ᱫᱚ ᱥᱮᱸᱜᱮᱞ ᱯᱮ ᱨᱟᱯᱟᱜᱚᱜᱼᱟ᱾ ᱢᱮᱱᱠᱷᱟᱱ ᱚᱠᱚᱭ ᱨᱟᱯᱟᱜᱚᱜᱼᱟᱭ, ᱟᱨ ᱚᱱᱟ ᱟᱨ ᱯᱩᱨᱟᱹ ᱯᱨᱚᱢᱟᱱ ᱥᱟᱞᱟᱜ ᱛᱮᱵᱚ ᱧᱮᱞᱟ ᱡᱮ ᱥᱟᱹᱨᱤᱜᱮ ᱡᱟᱦᱟᱸ ᱥᱮᱸᱜᱮᱞ ᱨᱮᱭᱟᱜ ᱠᱟᱛᱷᱟ ᱵᱚ ᱞᱟᱹᱭᱮᱜᱼᱟ, ᱡᱟᱦᱟᱸ ᱫᱚ ᱢᱟᱱᱣᱟ ᱢᱤᱫ ᱫᱤᱱ ᱦᱤᱞᱳᱜ ᱜᱚᱡ ᱮᱱ ᱯᱚᱨᱮᱛᱮ ᱥᱮᱸᱜᱮᱞ ᱨᱮ ᱠᱷᱟᱫᱽᱞᱮᱜᱼᱟᱭ, ᱱᱚᱣᱟ ᱨᱮᱭᱟᱜ ᱯᱨᱚᱢᱟᱱ ᱦᱚᱸᱵᱚ ᱧᱮᱞᱟ ᱡᱮ ᱯᱨᱚᱠᱨᱤᱛᱤ ᱨᱮ ᱡᱟᱦᱟᱸ ᱠᱟᱛᱷᱟ ᱠᱚ ᱨᱚᱲᱟ ᱡᱮ ᱢᱟᱱᱣᱟ ᱫᱚ ᱢᱤᱫ ᱫᱤᱱ ᱦᱤᱞᱳᱜ ᱱᱚᱨᱚᱠ ᱨᱮ ᱥᱮ ᱯᱟᱛᱟᱞ ᱯᱩᱨᱤ ᱨᱮ ᱪᱟᱞᱟᱜᱼᱟ, ᱟᱨ ᱚᱸᱰᱮ ᱫᱚ ᱡᱟᱦᱟᱸ ᱫᱚ ᱥᱮᱸᱜᱮᱞ ᱨᱮ ᱠᱷᱟᱫᱽᱞᱮ ᱦᱚᱪᱚᱜᱼᱟ, ᱡᱟᱦᱟᱸ ᱢᱤᱫᱴᱮᱱ ᱠᱟᱛᱷᱟ ᱵᱚ ᱟᱸᱡᱚᱢ ᱟᱠᱟᱫ ᱞᱩᱛᱩᱨ ᱨᱮ, ᱢᱮᱱᱠᱷᱟᱱ ᱛᱮᱦᱮᱧ ᱯᱨᱚᱢᱟᱱ ᱥᱟᱞᱟᱜ ᱛᱮᱵᱚ ᱧᱮᱞᱟ ᱡᱮ ᱥᱟᱹᱨᱤᱜᱮ ᱱᱚᱨᱚᱠ ᱨᱮᱭᱟᱜ ᱵᱟᱵᱚᱫ ᱛᱮ ᱡᱮ ᱵᱟᱭᱵᱮᱞ ᱮ ᱪᱮᱫ ᱮ ᱨᱚᱲ᱾ ᱛᱮᱦᱮᱧ ᱟᱵᱚ ᱵᱚᱱ ᱧᱮᱞᱟ, ᱡᱟᱦᱟᱸᱭ ᱱᱩᱭ, ᱡᱟᱦᱟᱸ ᱫᱚ ᱢᱚᱦᱟᱥᱚᱭ ᱜᱚᱢᱠᱮ ᱞᱟᱹᱭ ᱠᱟᱜ ᱪᱮ ᱟᱯᱮ ᱫᱚ ᱥᱮᱸᱜᱮᱞ ᱨᱮᱯᱮ ᱨᱟᱯᱟᱜᱚᱜᱼᱟ, ᱢᱮᱱᱠᱷᱟᱱ ᱫᱩᱞᱟᱹᱲᱤ ᱵᱚᱭᱦᱟ ᱢᱤᱥᱨᱟ ᱠᱚ, ᱛᱮᱦᱮᱧ ᱱᱚᱣᱟ ᱵᱷᱤᱰᱤᱭᱳ ᱢᱟᱫᱽᱫᱷᱚᱢ ᱛᱮ ᱱᱚᱣᱟ ᱨᱚᱲ ᱥᱟᱱᱟᱧ ᱠᱟᱱᱟ ᱡᱮ ᱛᱮᱦᱮᱧ ᱥᱟᱹᱨᱤᱜᱮ ᱢᱟᱱᱣᱟ ᱥᱮᱸᱜᱮᱞ ᱨᱮ ᱨᱟᱯᱟᱜᱚᱜᱼᱟᱭ ᱥᱮ ᱵᱟᱝ? ᱡᱩᱫᱤ ᱨᱟᱯᱟᱜᱚᱜᱼᱟᱭ, ᱪᱮᱫᱟᱜ ᱮ ᱨᱟᱯᱟᱜᱚᱜᱼᱟ? ᱡᱩᱫᱤ ᱛᱮᱦᱮᱧ ᱱᱚᱨᱚᱠ ᱨᱮ ᱠᱷᱟᱫᱽᱞᱮᱜᱼᱟᱭ, ᱪᱮᱫᱟᱜ ᱮ ᱠᱷᱟᱫᱽᱞᱮᱜᱼᱟ? ᱟᱨ ᱡᱟᱦᱟᱸ ᱞᱮᱠᱟ ᱛᱮᱦᱮᱧ ᱢᱚᱪᱟᱛᱮ ᱡᱟᱦᱟᱸ ᱟᱥᱟᱱ ᱵᱚ ᱨᱚᱲᱮᱜᱼᱟ, ᱢᱮᱱᱠᱷᱟᱱ ᱛᱮᱦᱮᱧ ᱜᱟᱹᱦᱤᱨ ᱥᱟᱞᱟᱜ ᱛᱮ, ᱦᱨᱫᱚᱭ ᱥᱟᱞᱟᱜ ᱛᱮ, ᱛᱮᱦᱮᱧ ᱥᱟᱹᱨᱤᱭᱟᱜ ᱠᱟᱛᱷᱟ ᱥᱟᱞᱟᱜ ᱛᱮ, ᱥᱟᱹᱨᱤ ᱥᱤᱨᱡᱚᱱᱤᱭᱟᱹ ᱵᱟᱵᱟ ᱡᱤᱥᱩ ᱢᱟᱹᱥᱤ ᱡᱟᱦᱟᱸ ᱠᱟᱛᱷᱟᱭ ᱨᱚᱲ ᱟᱠᱟᱫ, ᱚᱱᱟ ᱠᱟᱛᱷᱟ ᱥᱟᱞᱟᱜ ᱛᱮᱵᱚ ᱟᱹᱨᱤᱵᱟᱸᱫᱤᱵᱟ ᱡᱮ ᱥᱟᱹᱨᱤᱜᱮ ᱢᱟᱱᱣᱟ ᱚᱸᱰᱮ ᱪᱮᱫᱟᱜ ᱮ ᱪᱟᱞᱟᱜᱼᱟ? ᱟᱨ ᱪᱮᱫᱟᱜ ᱚᱸᱰᱮ ᱱᱚᱨᱚᱠ ᱨᱮ ᱪᱮᱫᱟᱜ ᱵᱚ ᱠᱷᱟᱫᱽᱞᱮ ᱦᱚᱪᱚᱜᱼᱟ? ᱪᱮᱫ ᱚᱱᱠᱟᱱ ᱯᱟᱯ ᱚᱯᱚᱨᱟᱫᱷ, ᱪᱮᱫ ᱚᱱᱠᱟᱱ ᱢᱟᱱᱣᱟᱭ ᱵᱷᱩᱞ ᱟᱠᱟᱫ ᱡᱮ ᱚᱸᱰᱮ ᱵᱚ ᱠᱷᱟᱫᱽᱞᱮᱜᱼᱟ? ᱱᱩᱭ ᱜᱚᱢᱠᱮ ᱢᱚᱦᱟᱥᱚᱭ ᱟᱹᱰᱤ ᱟᱥᱟᱱ ᱛᱮ ᱨᱚᱲ ᱠᱮᱜᱼᱟᱭ ᱡᱮ ᱟᱯᱮ ᱠᱷᱨᱤᱥᱴᱟᱱ ᱠᱚᱫᱚ ᱥᱮᱸᱜᱮᱞ ᱨᱮᱯᱮ ᱠᱷᱟᱫᱽᱞᱮᱜᱼᱟ, ᱢᱮᱱᱠᱷᱟᱱ ᱟᱡᱟᱜ ᱵᱟᱵᱚᱫ ᱛᱮᱫᱚ ᱩᱭᱦᱟᱹᱨ ᱟᱠᱟᱫ ᱥᱮ ᱵᱟᱝᱟ ᱡᱮ ᱟᱡ ᱚᱠᱟᱛᱮ ᱪᱟᱞᱟᱜᱼᱟ? ᱟᱡ ᱫᱚ ᱪᱮᱫ ᱥᱟᱹᱨᱤᱜᱮ ᱥᱮᱨᱢᱟ ᱛᱮ ᱪᱟᱞᱟᱜᱼᱟᱭ? ᱡᱩᱫᱤ ᱥᱮᱨᱢᱟ ᱛᱮ ᱪᱟᱞᱟᱜᱼᱟᱭ, ᱪᱮᱫ ᱚᱱᱠᱟᱱᱟᱜ ᱪᱤᱠᱟᱹᱭᱮᱜᱼᱟᱭ ᱡᱮ ᱩᱱᱤ ᱥᱮᱨᱢᱟ ᱛᱮ ᱪᱟᱞᱟᱜᱼᱟᱭ? ᱪᱮᱫ ᱚᱱᱠᱟᱱᱟᱜ ᱫᱟᱲᱮ ᱩᱱᱤ ᱴᱷᱮᱱ ᱢᱮᱱᱟᱜᱼᱟ ᱡᱮ ᱩᱱᱤ ᱫᱚ ᱟᱡ ᱮᱠᱞᱟ ᱛᱮ ᱥᱮ ᱟᱨ ᱚᱠᱚᱭᱟᱜ ᱢᱟᱫᱽᱫᱷᱚᱢ ᱛᱮ ᱩᱱᱤ ᱥᱮᱨᱢᱟ ᱛᱮ ᱪᱟᱞᱟᱜᱼᱟᱭ? ᱩᱱᱤ ᱫᱚ ᱵᱟᱭ ᱵᱟᱲᱟᱭᱟ᱾ ᱢᱮᱱᱠᱷᱟᱱ ᱛᱮᱦᱮᱧ ᱵᱟᱭᱵᱮᱞ ᱱᱚᱣᱟ ᱨᱮ ᱱᱤᱥᱴᱟᱹ ᱯᱩᱥᱴᱟᱹ ᱠᱟᱛᱷᱟᱭ ᱨᱚᱲᱟ᱾ ᱟᱨ ᱛᱮᱦᱮᱧ ᱡᱟᱦᱟᱸᱭ ᱡᱤᱥᱩ ᱢᱟᱹᱥᱤ ᱠᱚ ᱯᱟᱹᱛᱭᱟᱹᱣ ᱟᱠᱟᱱ, ᱩᱱᱠᱩ ᱴᱷᱮᱱ ᱫᱚ ᱱᱚᱣᱟ ᱱᱤᱥᱪᱚᱭᱚᱛᱟ ᱢᱮᱱᱟᱜᱼᱟ ᱡᱮ ᱩᱱᱠᱩ ᱫᱚ ᱚᱠᱟ ᱛᱮᱠᱚ ᱪᱟᱞᱟᱜ ᱠᱟᱱᱟ, ᱚᱠᱟᱨᱮ ᱩᱱᱠᱩᱣᱟᱜ ᱰᱮᱥᱴᱤᱱᱮᱥᱚᱱ᱾ ᱛᱮᱦᱮᱧ ᱱᱚᱣᱟ ᱫᱷᱟᱹᱨᱛᱤ ᱨᱮ ᱛᱮᱦᱮᱧ ᱟᱭᱢᱟ ᱫᱩᱠ, ᱛᱟᱠᱞᱤᱯ, ᱠᱚᱥᱴᱚ, ᱛᱟᱲᱱᱟ, ᱱᱤᱨᱡᱟᱛᱚᱱᱟ, ᱟᱭᱢᱟ ᱦᱮᱱᱚᱥᱛᱟ ᱥᱚᱛᱛᱮ ᱛᱮᱦᱮᱧ ᱡᱤᱥᱩ ᱢᱟᱹᱥᱤ ᱵᱟᱠᱚ ᱵᱟᱹᱜᱤ ᱠᱟᱱᱟ᱾ ᱛᱚ ᱱᱚᱣᱟ ᱵᱟᱝ ᱵᱟᱹᱜᱤ ᱯᱟᱹᱪᱷᱞᱟᱹ ᱨᱮᱭᱟᱜ ᱩᱫᱽᱫᱮᱥᱥᱚ ᱪᱮᱫ ᱠᱟᱱᱟ? ᱛᱮᱦᱮᱧ ᱪᱮᱫᱟᱜ ᱱᱤᱱᱟᱹᱜ ᱦᱮᱱᱚᱥᱛᱟ, ᱱᱤᱱᱟᱹᱜ ᱠᱚᱥᱴᱚ, ᱛᱟᱲᱱᱟ ᱥᱟᱦᱟᱣ ᱠᱟᱛᱮ ᱡᱤᱥᱩ ᱢᱟᱹᱥᱤ ᱨᱮᱭᱟᱜ ᱠᱮᱴᱮᱡ ᱛᱮᱠᱚ ᱥᱟᱵ ᱟᱠᱟᱫᱟ, ᱡᱤᱥᱩ ᱢᱟᱹᱥᱤ ᱵᱟᱠᱚ ᱵᱟᱹᱜᱤᱭᱮ ᱠᱟᱱᱟ? ᱛᱚ ᱛᱮᱦᱮᱧ ᱱᱚᱣᱟ ᱵᱷᱤᱰᱤᱭᱳ ᱨᱮ ᱱᱚᱣᱟ ᱵᱚ ᱵᱟᱲᱟᱭ ᱫᱟᱲᱮᱭᱟᱜᱼᱟ ᱡᱮ ᱪᱮᱫᱟᱜ, ᱪᱮᱫ ᱠᱷᱟᱹᱛᱤᱨ ᱛᱮ ᱡᱤᱥᱩ ᱢᱟᱹᱥᱤ ᱨᱮᱱ ᱦᱚᱲ ᱠᱚ ᱱᱤᱱᱟᱹᱜ ᱦᱮᱱᱚᱥᱛᱟ ᱥᱚᱛᱛᱮ ᱛᱮᱦᱮᱧ ᱱᱚᱣᱟ ᱵᱷᱟᱨᱚᱛ ᱫᱤᱥᱚᱢ ᱨᱮ ᱧᱮᱞᱮᱜᱼᱟ ᱡᱮ ᱵᱟᱨ ᱵᱟᱨ ᱛᱮᱦᱮᱧ ᱟᱭᱢᱟ ᱯᱨᱚᱠᱟᱨ ᱫᱚᱲ ᱢᱟᱫᱽᱫᱷᱚᱢ ᱛᱮ ᱟᱨ ᱠᱷᱨᱤᱥᱴᱟᱱ ᱦᱚᱲ ᱠᱚ ᱪᱮᱛᱟᱱ ᱨᱮ ᱛᱟᱲᱱᱟ ᱦᱩᱭᱩᱜ ᱠᱟᱱᱟ᱾ ᱛᱮᱦᱮᱧ ᱟᱹᱰᱤ ᱜᱟᱱ ᱥᱚᱢᱚᱭ ᱨᱮ ᱱᱚᱣᱟ ᱧᱮᱞ ᱠᱟᱛᱮ ᱟᱭᱢᱟ ᱦᱚᱲ ᱵᱚ ᱵᱷᱟᱹᱵᱤᱭᱟ, ᱱᱩᱠᱩ ᱫᱚ ᱚᱱᱠᱟᱱ ᱦᱚᱲ ᱠᱟᱱᱟ ᱠᱚ, ᱚᱱᱟᱛᱮ ᱱᱚᱝᱠᱟᱱ ᱠᱚ ᱧᱟᱢᱮᱜᱼᱟ᱾ ᱢᱮᱱᱠᱷᱟᱱ ᱥᱟᱹᱨᱤ ᱠᱟᱛᱷᱟ ᱫᱚ ᱚᱱᱟ ᱵᱟᱝ ᱠᱟᱱᱟ᱾ ᱪᱮᱫ ᱠᱟᱱᱟ ᱥᱚᱛᱭᱟ ᱥᱚᱛᱭᱚ, ᱛᱮᱦᱮᱧ ᱱᱚᱣᱟ ᱵᱷᱤᱰᱤᱭᱳ ᱢᱟᱫᱽᱫᱷᱚᱢ ᱛᱮ ᱵᱚ ᱵᱟᱲᱟᱭ ᱫᱟᱲᱮᱭᱟᱜᱼᱟ᱾ ᱚᱱᱟ ᱥᱟᱶᱛᱮ ᱥᱟᱹᱨᱤ ᱠᱟᱛᱷᱟ ᱫᱚ ᱱᱚᱣᱟ ᱦᱚᱸᱵᱚ ᱵᱟᱲᱟᱭ ᱫᱟᱲᱮᱭᱟᱜᱼᱟ ᱡᱮ ᱚᱠᱚᱭ ᱠᱚ ᱥᱮᱸᱜᱮᱞ ᱨᱮᱠᱚ ᱠᱷᱟᱫᱽᱞᱮᱜᱼᱟ, ᱚᱠᱚᱭ ᱠᱚ ᱱᱚᱨᱚᱠ ᱨᱮᱠᱚ ᱠᱷᱟᱫᱽᱞᱮᱜᱼᱟ, ᱚᱠᱚᱭ ᱠᱚ ᱡᱟᱭᱡᱩᱜᱽ ᱟᱨ ᱡᱟᱦᱟᱸ ᱫᱚ ᱥᱤᱨᱡᱚᱱᱤᱭᱟᱹ ᱵᱟᱵᱟ ᱴᱷᱮᱱ ᱠᱷᱚᱱ ᱥᱟᱦᱟ ᱥᱟᱺᱜᱤᱧᱚᱜᱼᱟ, ᱱᱚᱣᱟ ᱵᱷᱤᱰᱤᱭᱳ ᱨᱮᱵᱚᱱ ᱵᱟᱲᱟᱭ ᱫᱟᱲᱮᱭᱟᱜᱼᱟ᱾ ᱦᱩᱭ ᱫᱟᱲᱮᱭᱟᱜᱼᱟ ᱱᱚᱣᱟ ᱵᱷᱤᱰᱤᱭᱳ ᱡᱤᱞᱤᱧᱚᱜᱼᱟ, ᱢᱮᱱᱠᱷᱟᱱ ᱢᱩᱪᱟᱹᱫ ᱫᱷᱟᱹᱵᱤᱡ ᱛᱮᱵᱚᱱ ᱧᱮᱞ ᱢᱟ, ᱡᱮᱢᱚᱱ ᱚᱥᱚᱞ ᱵᱤᱥᱚᱭ ᱵᱚ ᱵᱟᱰᱟᱭ ᱫᱟᱲᱮᱭᱟᱜᱼᱟ᱾ ᱚᱠᱚᱭ ᱠᱚ ᱥᱮᱸᱜᱮᱞ ᱨᱮᱠᱚ ᱠᱷᱟᱫᱽᱞᱮᱜᱼᱟ? ᱱᱚᱣᱟ ᱨᱮᱭᱟᱜ ᱯᱟᱹᱦᱤᱞ ᱯᱚᱭᱮᱱᱴ ᱟᱵᱚ ᱵᱚ ᱧᱮᱞᱮᱜᱼᱟ ᱡᱮ ᱡᱟᱦᱟᱸᱭ ᱠᱚ ᱡᱤᱥᱩ ᱢᱟᱹᱥᱤ ᱠᱚ ᱨᱤᱡᱮᱠᱴ ᱮᱜᱼᱟ, ᱢᱮᱱᱫᱚ ᱡᱟᱦᱟᱸᱭ ᱠᱚ ᱱᱚᱣᱟ ᱫᱷᱟᱹᱨᱛᱤ ᱨᱮ ᱡᱤᱥᱩ ᱢᱟᱹᱥᱤ ᱠᱚ ᱵᱟᱠᱚ ᱟᱸᱜᱚᱪᱮᱜᱼᱟ, ᱪᱮ ᱡᱤᱥᱩ ᱢᱟᱹᱥᱤᱭᱟᱜ ᱮᱜᱮᱱᱥᱴ ᱨᱮᱠᱚ ᱪᱟᱞᱟᱜᱼᱟ, ᱛᱚ ᱩᱱᱠᱩ ᱠᱚ ᱥᱮᱸᱜᱮᱞ ᱨᱮᱠᱚ ᱠᱷᱟᱫᱽᱞᱮᱜᱼᱟ᱾ ᱟᱨ ᱱᱚᱣᱟ ᱤᱫᱤ ᱠᱟᱛᱮ ᱵᱟᱭᱵᱮᱞ ᱱᱚᱣᱟᱭ ᱥᱚᱫᱚᱨᱮᱜᱼᱟ, ᱡᱟᱦᱟᱸ ᱫᱚ 3 ᱨᱮᱭᱟᱜ 36 ᱨᱮ, ᱡᱚᱦᱚᱱ 3 ᱨᱮᱭᱟᱜ 36 ᱨᱮ ᱱᱚᱝᱠᱟ ᱚᱞᱮᱜᱼᱟᱭ, ᱦᱚᱯᱚᱱ ᱨᱮ ᱵᱟᱹᱛᱭᱟᱹᱣᱤᱡ ᱫᱚ ᱡᱟᱭᱡᱩᱜᱽ ᱡᱤᱭᱚᱱ ᱢᱮᱱᱟᱜ ᱛᱟᱭᱟ, ᱢᱮᱱᱠᱷᱟᱱ ᱦᱚᱯᱚᱱ ᱨᱮᱭᱟᱜ ᱵᱮᱵᱟᱛᱟᱣᱤᱡ ᱫᱚ ᱡᱤᱭᱚᱱ ᱚᱦᱚᱭ ᱧᱮᱞᱟ, ᱵᱤᱪᱠᱚᱢ ᱤᱥᱥᱚᱨᱟᱜ ᱮᱫᱨᱮ ᱩᱱᱤ ᱩᱯᱚᱨ ᱨᱮ ᱛᱟᱦᱮᱱᱟ᱾ ᱱᱚᱰᱮ ᱱᱚᱣᱟ ᱠᱟᱛᱷᱟᱭ ᱞᱟᱹᱭᱮᱫ ᱡᱮ ᱦᱚᱯᱚᱱ ᱨᱮ, ᱢᱮᱱᱫᱚ ᱡᱤᱥᱩ ᱢᱟᱹᱥᱤ ᱨᱮ ᱯᱟᱹᱛᱭᱟᱹᱣᱤᱡ ᱫᱚ ᱡᱟᱭᱡᱩᱜᱽ ᱡᱤᱭᱚᱱ ᱢᱮᱱᱟᱜ ᱛᱟᱭᱟ, ᱢᱮᱱᱠᱷᱟᱱ ᱦᱚᱯᱚᱱ ᱨᱮ ᱵᱮᱵᱟᱛᱟᱣᱤᱡ, ᱦᱚᱯᱚᱱ ᱢᱮᱱᱫᱚ ᱡᱤᱥᱩ ᱢᱟᱹᱥᱤ ᱚᱠᱚᱭ ᱵᱟᱭ ᱯᱟᱹᱛᱭᱟᱹᱣᱟᱭ ᱠᱟᱱᱟ, ᱩᱱᱤ ᱫᱚ ᱡᱤᱭᱚᱱ ᱫᱚ ᱚᱦᱚᱭ ᱧᱮᱞᱟ, ᱢᱮᱱᱠᱷᱟᱱ ᱩᱱᱤ ᱫᱚ ᱥᱤᱨᱡᱚᱱᱤᱭᱟᱹ ᱵᱟᱵᱟᱣᱟᱜ ᱮᱫᱨᱮ ᱨᱤᱱ ᱠᱟᱨᱚᱱᱮ ᱦᱩᱭᱩᱜᱼᱟ᱾ ᱛᱚ ᱯᱟᱹᱦᱤᱞ ᱵᱤᱥᱚᱭ ᱫᱚ ᱱᱚᱣᱟ ᱠᱟᱱᱟ ᱡᱮ ᱡᱟᱦᱟᱸᱭ ᱡᱤᱥᱩ ᱢᱟᱹᱥᱤᱭᱮ ᱨᱤᱡᱮᱠᱴ ᱮᱜᱼᱟ, ᱛᱮᱦᱮᱧ ᱫᱷᱟᱹᱨᱛᱤ ᱨᱮᱵᱚ ᱧᱮᱞᱮᱜᱼᱟ ᱥᱟᱭ ᱥᱟᱭ ᱦᱟᱡᱟᱨ ᱦᱟᱡᱟᱨ ᱦᱚᱲ ᱡᱤᱥᱩ ᱢᱟᱹᱥᱤ ᱠᱚ ᱨᱤᱡᱮᱠᱴ ᱠᱟᱱᱟ᱾ ᱩᱱᱠᱩ ᱴᱷᱮᱱ ᱪᱮᱫ ᱠᱟᱨᱚᱱ ᱢᱮᱱᱟᱜᱼᱟ, ᱚᱱᱟ ᱫᱚ ᱩᱱᱠᱩ ᱠᱚ ᱵᱟᱲᱟᱭᱟ, ᱢᱮᱱᱠᱷᱟᱱ ᱡᱤᱥᱩ ᱢᱟᱹᱥᱤ ᱴᱷᱮᱱ ᱚᱱᱠᱟᱱ ᱨᱤᱡᱮᱠᱴᱚᱜ ᱞᱮᱠᱟᱱ ᱚᱱᱠᱟᱱ ᱠᱟᱨᱚᱱ ᱜᱮ ᱵᱟᱹᱱᱩᱜ ᱟᱹᱱᱤᱡ ᱡᱮ ᱛᱮᱦᱮᱧ ᱡᱤᱥᱩ ᱢᱟᱹᱥᱤ ᱯᱟᱹᱪᱷᱞᱟᱹ ᱨᱮ ᱛᱟᱲᱟᱢ ᱨᱮ᱾ ᱢᱮᱱᱠᱷᱟᱱ ᱛᱮᱦᱮᱧ ᱫᱷᱟᱹᱨᱛᱤ ᱨᱮ ᱥᱤᱨᱡᱚᱱᱤᱭᱟᱹ ᱵᱟᱵᱟ ᱟᱵᱚ ᱠᱚ ᱪᱩᱱᱟᱵ ᱮᱢ ᱟᱠᱟᱫ ᱵᱚᱱᱟᱭ, ᱵᱟᱪᱷᱟᱣ ᱞᱟᱹᱜᱤᱫ ᱛᱮ ᱚᱯᱥᱚᱱ ᱮᱢ ᱟᱠᱟᱫ ᱵᱚᱱᱟᱭ ᱡᱮ ᱛᱮᱦᱮᱧ ᱩᱱᱤ ᱡᱤᱥᱩ ᱢᱟᱹᱥᱤ ᱟᱯᱮ ᱯᱮ ᱟᱛᱟᱝ ᱫᱟᱲᱮᱭᱟᱭᱟ, ᱵᱟᱝ ᱦᱚᱸᱯᱮ ᱵᱟᱝ ᱫᱟᱲᱮᱭᱟᱭᱟ᱾ ᱢᱮᱱᱠᱷᱟᱱ ᱚᱱᱟ ᱥᱟᱞᱟᱜ ᱛᱮ ᱯᱚᱨᱤᱬᱟᱢ ᱦᱚᱸᱭ ᱮᱢ ᱟᱠᱟᱫᱼᱟ ᱡᱮ ᱟᱛᱟᱝ ᱞᱮᱠᱷᱟᱱ ᱪᱮᱫ ᱯᱮ ᱧᱟᱢᱟ ᱟᱨ ᱵᱟᱝ ᱟᱛᱟᱝ ᱞᱮᱠᱷᱟᱱ, ᱢᱮᱱᱫᱚ ᱨᱤᱡᱮᱠᱴ ᱞᱮᱠᱷᱟᱱ ᱪᱮᱫ ᱯᱮ ᱧᱟᱢᱟ, ᱚᱱᱟ ᱦᱚᱸᱭ ᱥᱚᱫᱚᱨ ᱟᱠᱟᱫᱼᱟ᱾ ᱫᱚᱥᱟᱨ ᱯᱚᱭᱮᱱᱴ, ᱡᱮ ᱚᱠᱚᱭ ᱠᱚ ᱥᱮᱸᱜᱮᱞ ᱨᱮᱠᱚ ᱠᱷᱟᱫᱽᱞᱮᱜᱼᱟ᱾ ᱵᱟᱭᱵᱮᱞ ᱱᱚᱣᱟᱭ ᱥᱯᱚᱥᱴᱟ ᱡᱮ ᱚᱠᱚᱭ ᱠᱚ ᱢᱚᱱᱮ ᱵᱟᱠᱚ ᱟᱹᱪᱩᱨᱟ᱾ ᱟᱨ ᱚᱠᱟ ᱠᱷᱚᱫᱟᱜ ᱢᱚᱱᱮ ᱵᱟᱠᱚ ᱟᱹᱪᱩᱨᱟ? ᱟᱠᱚᱣᱟᱜ ᱠᱟᱹᱭ ᱠᱷᱚᱫᱟᱜ, ᱟᱠᱚᱣᱟᱜ ᱵᱟᱹᱲᱤᱡ ᱠᱟᱹᱢᱤ ᱠᱷᱚᱫᱟᱜ, ᱟᱠᱚᱣᱟᱜ ᱵᱟᱹᱲᱤᱡ ᱪᱚᱞᱚᱱ ᱠᱷᱚᱫᱟᱜ ᱚᱠᱚᱭ ᱠᱚ ᱢᱚᱱᱮ ᱵᱟᱠᱚ ᱟᱹᱪᱩᱨᱟ, ᱟᱨ ᱩᱱᱠᱩ ᱫᱚ ᱡᱟᱭᱡᱩᱜᱽ ᱥᱮᱸᱜᱮᱞ ᱨᱮᱠᱚ ᱠᱷᱟᱫᱽᱞᱮᱜᱼᱟ᱾ ᱵᱟᱭᱵᱮᱞ ᱱᱚᱝᱠᱟᱭ ᱨᱚᱲᱟ, ᱢᱮᱛᱟ ᱯᱮ ᱠᱟᱹᱱᱟᱹᱧ, ᱢᱚᱱᱮ ᱵᱟᱯᱮ ᱟᱹᱪᱩᱨ ᱞᱮᱠᱷᱟᱱ ᱟᱯᱮ ᱡᱚᱛᱚ ᱠᱚ ᱚᱱᱠᱟ ᱜᱮᱯᱮ ᱱᱟᱥᱟᱜᱼᱟ, ᱱᱚᱥᱴᱚᱜᱼᱟ᱾ ᱛᱚ ᱱᱚᱰᱮ ᱱᱚᱣᱟ ᱠᱟᱛᱷᱟᱭ ᱞᱟᱹᱭᱮᱜᱼᱟ ᱡᱮ ᱯᱟᱹᱦᱤᱞ ᱠᱷᱚᱱᱟᱜ ᱜᱮ, ᱡᱤᱥᱩ ᱢᱟᱹᱥᱤᱭᱟᱜ ᱟᱜᱚᱢᱚᱱ ᱞᱟᱦᱟ ᱠᱷᱚᱱᱟᱜ ᱜᱮ ᱟᱭᱢᱟ, ᱛᱮᱦᱮᱧ ᱢᱟᱱᱣᱟ ᱤᱛᱤᱦᱟᱥ ᱨᱮ ᱡᱮᱛᱮ ᱵᱚᱲ ᱵᱚᱱ ᱧᱮᱞᱮᱫᱼᱟ, ᱟᱭᱢᱟ ᱜᱷᱚᱴᱚᱱᱟ ᱯᱟᱨᱚᱢ ᱟᱠᱟᱱᱟ᱾ ᱛᱚ ᱩᱱ ᱥᱚᱢᱚᱭ ᱨᱮᱦᱚᱸ ᱥᱟᱱᱟᱢ ᱚᱠᱛᱮ ᱨᱮᱜᱮ ᱥᱤᱨᱡᱚᱱᱤᱭᱟᱹ ᱵᱟᱵᱟ ᱫᱚ ᱟᱡ ᱪᱮᱛᱟᱱ ᱨᱮ ᱯᱟᱹᱛᱭᱟᱹᱣ, ᱟᱡᱟᱜ ᱦᱚᱨ ᱰᱟᱦᱟᱨ ᱨᱮ ᱛᱟᱲᱟᱢ ᱞᱟᱹᱜᱤᱫ ᱛᱮ ᱢᱟᱱᱣᱟᱭ ᱥᱤᱠᱷᱱᱟᱹᱛ ᱮᱢ ᱟᱠᱟᱫ ᱠᱚᱣᱟ᱾ ᱢᱮᱱᱠᱷᱟᱱ ᱢᱟᱱᱣᱟ ᱚᱸᱰᱮ ᱠᱷᱚᱱᱟᱜ ᱮ ᱥᱟᱦᱟ ᱟᱠᱟᱱᱟ᱾ ᱟᱡᱟᱜ ᱟᱹᱠᱤᱞ ᱛᱮ, ᱟᱡᱟᱜ ᱜᱮᱭᱟᱱ ᱛᱮ, ᱟᱡ ᱨᱤᱱ ᱤᱥᱚᱨ, ᱟᱡ ᱨᱤᱱ ᱵᱷᱚᱜᱚᱵᱟᱱ, ᱟᱡ ᱨᱤᱱ ᱠᱚ ᱡᱚᱛᱚᱭ ᱵᱮᱱᱟᱣ ᱠᱟᱛᱮ ᱩᱱᱠᱩ ᱥᱮᱵᱟ ᱫᱮᱵᱟ ᱟᱠᱟᱫ ᱠᱚᱣᱟ᱾ ᱛᱚ ᱚᱸᱰᱮ ᱠᱷᱚᱱᱟᱜ ᱡᱮᱢᱚᱱ ᱢᱚᱱᱮ ᱠᱚ ᱟᱹᱪᱩᱨ ᱞᱟᱹᱜᱤᱫ ᱛᱮ, ᱟᱨ ᱡᱤᱥᱩ ᱢᱟᱹᱥᱤ ᱟᱨ ᱡᱮᱛᱮ ᱵᱮᱲᱮ ᱱᱚᱣᱟ ᱫᱷᱟᱹᱨᱛᱤ ᱨᱮ ᱟᱬᱜᱚᱭᱮᱱᱟ, ᱩᱱᱤ ᱯᱨᱚᱪᱟᱨᱮᱫ ᱛᱟᱦᱮᱸᱫ, "ᱢᱚᱱᱮ ᱟᱹᱪᱩᱨ ᱯᱮ, ᱪᱮᱫᱟᱜ ᱥᱮ ᱥᱮᱨᱢᱟ ᱨᱟᱡᱽ ᱫᱚ ᱥᱩᱨ ᱟᱠᱟᱱᱟ᱾ ᱢᱚᱱᱮ ᱟᱹᱪᱩᱨ ᱯᱮ, ᱟᱨ ᱢᱚᱱᱮ ᱵᱟᱯᱮ ᱟᱹᱪᱩᱨ ᱞᱮᱠᱷᱟᱱ ᱛᱤᱥ ᱨᱮᱦᱚᱸ ᱥᱮᱨᱢᱟ ᱨᱟᱡᱽ ᱨᱮᱱ ᱚᱫᱷᱤᱠᱟᱨᱤ ᱵᱟᱯᱮ ᱦᱩᱭ ᱫᱟᱲᱮᱭᱟᱜᱼᱟ", ᱱᱚᱣᱟᱭ ᱞᱟᱹᱭᱮᱫ ᱛᱟᱦᱮᱸᱫ, ᱯᱨᱚᱪᱟᱨᱮᱫ ᱛᱟᱦᱮᱸᱫ᱾ ᱢᱮᱱᱠᱷᱟᱱ ᱛᱮᱦᱮᱧ ᱟᱭᱢᱟ ᱦᱚᱲ ᱱᱚᱣᱟ ᱠᱚ ᱨᱚᱲᱮᱫᱼᱟ ᱡᱮ ᱠᱷᱨᱤᱥᱴᱟᱱ ᱠᱚᱫᱚ ᱛᱮᱦᱮᱧ ᱠᱚ ᱞᱳᱵᱷ ᱞᱟᱞᱚᱪ, ᱟᱭᱢᱟ ᱯᱨᱚᱠᱟᱨ ᱮᱲᱮ ᱵᱷᱩᱞᱟᱹᱣ ᱠᱟᱛᱮ ᱟᱭᱢᱟ ᱦᱚᱲ ᱠᱚ ᱠᱷᱨᱤᱥᱴᱟᱱ ᱫᱷᱚᱨᱚᱢ ᱛᱮᱠᱚ ᱤᱫᱤᱭᱮᱫ ᱠᱚᱣᱟ ᱢᱮᱱᱛᱮ᱾ ᱢᱮᱱᱠᱷᱟᱱ ᱡᱤᱥᱩ ᱢᱟᱹᱥᱤᱭᱟᱜ ᱟᱦᱣᱟᱱ ᱱᱚᱣᱟ ᱜᱮ ᱛᱟᱦᱮᱸ ᱠᱟᱱᱟ ᱡᱮ ᱢᱚᱱᱮ ᱟᱹᱪᱩᱨ ᱯᱮ, ᱢᱚᱱᱮ ᱟᱹᱪᱩᱨ ᱯᱮ, ᱪᱮᱫᱟᱜ ᱥᱮ ᱛᱮᱦᱮᱧ ᱟᱯᱮᱭᱟᱜ ᱠᱟᱹᱭ ᱠᱷᱚᱱᱟᱜ ᱡᱩᱫᱤ ᱵᱟᱧᱪᱟᱣ, ᱡᱟᱭᱡᱩᱜᱽ ᱵᱟᱧᱪᱟᱣ ᱥᱟᱱᱟᱭᱮᱫ ᱯᱮ ᱮᱱᱠᱷᱟᱱ ᱢᱚᱱᱮ ᱟᱹᱪᱩᱨ ᱯᱮ ᱟᱨ ᱥᱮᱨᱢᱟ ᱰᱟᱦᱟᱨ ᱛᱮ, ᱥᱮᱨᱢᱟ ᱡᱤᱭᱚᱱ ᱛᱮ ᱛᱮᱦᱮᱧ ᱱᱚᱣᱟ ᱫᱷᱟᱹᱨᱛᱤ ᱠᱷᱚᱱᱟᱜ ᱥᱮᱨᱢᱟ ᱡᱤᱭᱚᱱ ᱨᱮᱭᱟᱜ ᱰᱟᱦᱟᱨ ᱨᱮ ᱟᱯᱮ ᱛᱟᱲᱟᱢ ᱯᱮ ᱢᱮᱱᱛᱮ ᱱᱚᱣᱟᱭ ᱟᱦᱣᱟᱱ ᱮ ᱮᱢᱟ ᱠᱚ ᱠᱟᱱ ᱛᱟᱦᱮᱸᱫ᱾ ᱛᱚ ᱚᱱᱟᱛᱮ ᱡᱟᱦᱟᱸᱭ ᱠᱚ ᱛᱮᱦᱮᱧ ᱢᱚᱱᱮ ᱵᱟᱠᱚ ᱟᱹᱪᱩᱨᱟ, ᱛᱟᱦᱞᱮ ᱩᱱᱠᱩ ᱫᱚᱠᱚ ᱱᱟᱥᱟᱜᱼᱟ ᱢᱮᱱᱛᱮ ᱵᱟᱭᱵᱮᱞ ᱮ ᱞᱟᱹᱭᱮᱜᱼᱟ᱾ ᱛᱮᱥᱟᱨ ᱯᱚᱭᱮᱱᱴ, ᱡᱟᱦᱟᱸᱭ ᱠᱚᱣᱟᱜ ᱧᱩᱛᱩᱢ ᱡᱤᱭᱚᱱ ᱯᱩᱛᱷᱤ ᱨᱮ ᱵᱟᱝ ᱛᱟᱦᱮᱱᱟ, ᱩᱱᱠᱩ ᱥᱮᱸᱜᱮᱞ ᱨᱮᱠᱚ ᱠᱷᱟᱫᱽᱞᱮᱜᱼᱟ᱾ ᱵᱟᱭᱵᱮᱞ ᱱᱚᱣᱟ ᱠᱟᱛᱷᱟᱭ ᱨᱚᱲᱮᱜᱼᱟ, ᱟᱨ ᱡᱟᱦᱟᱸᱭ ᱜᱮ ᱚᱱᱟ ᱡᱤᱭᱚᱱ ᱨᱮᱭᱟᱜ ᱯᱩᱛᱷᱤ ᱨᱮ ᱚᱞ ᱟᱠᱟᱱ ᱵᱟᱭ ᱧᱟᱢ ᱞᱮᱱ, ᱩᱱᱤ ᱫᱚ ᱥᱮᱸᱜᱮᱞ ᱫᱚᱨᱭᱟ ᱨᱮ ᱠᱷᱟᱫᱽᱞᱮ ᱦᱚᱪᱚᱭᱮᱱᱟ᱾ ᱱᱚᱰᱮ ᱥᱟᱯ ᱥᱟᱯ ᱮ ᱞᱟᱹᱭᱮᱜᱼᱟ ᱡᱮ ᱢᱤᱫ ᱫᱤᱱ ᱦᱤᱞᱳᱜ ᱢᱟᱱᱣᱟ ᱠᱚᱣᱟᱜ ᱡᱟᱭᱜᱟ ᱥᱮᱸᱜᱮᱞ ᱫᱚᱨᱭᱟ ᱨᱮ ᱦᱩᱭᱩᱜᱼᱟ᱾ ᱱᱩᱭ ᱢᱚᱦᱟᱥᱚᱭ ᱢᱟᱭ ᱨᱚᱲ ᱠᱮᱜᱼᱟ ᱡᱮ ᱟᱯᱮ ᱥᱮᱸᱜᱮᱞ ᱨᱮᱯᱮ ᱠᱷᱟᱫᱽᱞᱮᱜᱼᱟ, ᱢᱮᱱᱠᱷᱟᱱ ᱵᱟᱭᱵᱮᱞ ᱱᱚᱣᱟᱭ ᱞᱟᱹᱭᱮᱜᱼᱟ ᱡᱮ ᱟᱨ ᱢᱤᱫ ᱫᱤᱱ ᱦᱤᱞᱳᱜ ᱡᱟᱦᱟᱸᱭ ᱠᱚᱣᱟᱜ ᱡᱤᱭᱚᱱ ᱯᱩᱛᱷᱤ ᱨᱮ ᱧᱩᱛᱩᱢ ᱵᱟᱝ ᱛᱟᱦᱮᱱᱟ ᱟᱨ ᱩᱱᱠᱩ ᱫᱚᱠᱚ ᱥᱮᱸᱜᱮᱞ ᱨᱮᱭᱟᱜ ᱫᱚᱨᱭᱟ ᱨᱮ, ᱢᱮᱱᱫᱚ ᱱᱚᱨᱚᱠ ᱨᱮᱠᱚ ᱠᱷᱟᱫᱽᱞᱮ ᱦᱚᱪᱚᱜᱼᱟ᱾ ᱱᱚᱰᱮ ᱠᱟᱛᱷᱟ ᱫᱚ ᱱᱚᱣᱟ ᱠᱟᱱᱟ, ᱱᱚᱰᱮ ᱫᱚ ᱡᱮ ᱤᱧ ᱱᱚᱣᱟ ᱵᱟᱹᱧ ᱞᱟᱹᱭᱮᱜᱼᱟ ᱡᱮ ᱠᱷᱨᱤᱥᱴᱟᱱ ᱠᱚᱫᱚ ᱥᱮᱸᱜᱮᱞ ᱫᱚᱨᱭᱟ ᱨᱮᱫᱚ ᱵᱟᱠᱚ ᱠᱷᱟᱫᱽᱞᱮᱜᱼᱟ, ᱢᱮᱱᱠᱷᱟᱱ ᱡᱟᱦᱟᱸᱭ ᱠᱚ ᱥᱟᱹᱨᱤ ᱞᱮᱠᱟᱛᱮ ᱡᱤᱥᱩ ᱢᱟᱹᱥᱤ ᱠᱚ ᱟᱸᱜᱟᱪ ᱟᱠᱟᱫᱮᱭᱟ, ᱡᱟᱦᱟᱸᱭ ᱠᱚ ᱥᱟᱹᱨᱤ ᱞᱮᱠᱟᱛᱮ ᱢᱚᱱᱮ ᱠᱚ ᱟᱹᱪᱩᱨ ᱟᱠᱟᱫᱼᱟ, ᱡᱟᱦᱟᱸᱭ ᱠᱚ ᱯᱟᱯ ᱥᱤᱠᱟᱹᱨ ᱟᱠᱟᱫᱼᱟ, ᱠᱟᱥᱛᱟ ᱢᱚᱱᱮᱛᱮ ᱥᱤᱠᱟᱹᱨ ᱠᱟᱛᱮ ᱡᱤᱥᱩ ᱢᱟᱹᱥᱤᱭᱟᱜ ᱦᱚᱨ ᱰᱟᱦᱟᱨ ᱨᱮ ᱛᱮᱦᱮᱧ ᱥᱚᱱᱚᱛ ᱟᱠᱚᱣᱟᱜ ᱡᱤᱵᱚᱱ ᱠᱷᱮᱢᱟᱣ ᱥᱟᱞᱟᱜ ᱛᱮ ᱩᱱᱠᱩ ᱠᱚ ᱞᱟᱦᱟ ᱟᱠᱟᱱ ᱠᱚ, ᱩᱱᱠᱩ ᱟᱨ ᱚᱱᱟ ᱥᱮᱨᱢᱟ ᱨᱮᱠᱚ ᱪᱟᱞᱟᱜᱼᱟ᱾ ᱩᱱᱠᱩ ᱫᱚ ᱚᱱᱟ ᱫᱚᱨᱭᱟ ᱨᱮᱱ ᱵᱷᱟᱹᱜᱤᱫᱟᱨᱤ ᱵᱟᱠᱚ ᱦᱩᱭ ᱫᱟᱲᱮᱭᱟᱜᱼᱟ, ᱵᱟᱠᱚ ᱦᱩᱭᱩᱜᱼᱟ᱾ ᱪᱮᱫᱟᱜ? ᱪᱮᱫᱟᱜ ᱥᱮ ᱩᱱᱠᱩ ᱫᱚ ᱩᱱᱤ ᱥᱮᱨᱢᱟ ᱵᱟᱵᱟᱣᱟᱜ ᱠᱟᱛᱷᱟ ᱞᱮᱠᱟᱛᱮ ᱩᱱᱠᱩᱣᱟᱜ ᱡᱤᱵᱚᱱ ᱫᱚ ᱪᱟᱞᱟᱜ ᱠᱟᱱ ᱠᱷᱟᱹᱛᱤᱨ ᱛᱮ, ᱟᱨ ᱩᱱᱤ ᱥᱮᱨᱢᱟ ᱵᱟᱵᱟᱣᱟᱜ ᱫᱟᱭᱟ ᱩᱱᱠᱩ ᱪᱮᱛᱟᱱ ᱨᱮ ᱧᱩᱨᱩᱜᱼᱟ᱾ ᱢᱮᱱᱠᱷᱟᱱ ᱡᱟᱦᱟᱸᱭ ᱠᱚ ᱢᱚᱱᱮ ᱵᱟᱠᱚ ᱟᱹᱪᱩᱨᱟ, ᱡᱟᱦᱟᱸᱭ ᱠᱚ ᱢᱚᱱᱮ ᱠᱚ ᱠᱚᱴᱷᱳᱨᱟ, ᱡᱟᱦᱟᱸᱭ ᱠᱚ ᱡᱤᱥᱩ ᱢᱟᱹᱥᱤ ᱫᱚᱨᱠᱟᱨ ᱵᱟᱝᱟ ᱢᱮᱱᱛᱮ ᱠᱚ ᱨᱚᱲᱟ, ᱡᱟᱦᱟᱸᱭ ᱠᱚ ᱱᱤᱡᱮ ᱠᱚ ᱱᱤᱡᱮ ᱠᱚ ᱜᱮᱭᱟᱱᱤ ᱢᱚᱱᱮ ᱠᱟᱛᱮ ᱱᱚᱣᱟ ᱫᱷᱟᱹᱨᱛᱤ ᱨᱮ ᱪᱤᱞᱤ ᱥᱤᱨᱡᱚᱱᱤᱭᱟᱹ ᱵᱟᱵᱟ ᱵᱟᱹᱱᱩᱜ ᱠᱚᱣᱟ, ᱪᱤᱞᱤ ᱦᱚᱸ ᱵᱟᱹᱱᱩᱜ ᱠᱚᱣᱟ ᱡᱮ ᱱᱚᱣᱟ ᱫᱷᱟᱹᱨᱛᱤ ᱨᱮ, ᱢᱮᱱᱠᱷᱟᱱ ᱱᱚᱝᱠᱟᱱ ᱠᱚ ᱡᱟᱦᱟᱸ ᱫᱚ ᱞᱟᱜᱟᱢ ᱪᱷᱟᱲᱟ ᱡᱤᱵᱚᱱ ᱠᱚ ᱵᱤᱛᱟᱹᱣᱮᱫ ᱠᱚ, ᱱᱩᱠᱩ ᱞᱟᱹᱜᱤᱫ ᱛᱮ ᱟᱹᱰᱤ ᱢᱟᱨᱟᱝ ᱢᱤᱫᱴᱟᱝ ᱵᱷᱚᱭᱚᱝᱠᱚᱨ ᱥᱚᱢᱚᱭ ᱢᱤᱫ ᱫᱤᱱ ᱥᱟᱢᱱᱟ ᱛᱮ ᱦᱩᱭᱩᱜ ᱛᱟᱠᱚᱣᱟ, ᱡᱟᱦᱟᱸ ᱫᱚ ᱡᱟᱭᱡᱩᱜᱽ ᱞᱟᱹᱜᱤᱫ ᱛᱮ᱾ ᱟᱨ ᱚᱱᱟ ᱥᱮᱸᱜᱮᱞ ᱫᱚᱨᱭᱟ ᱠᱷᱚᱱᱟᱜ ᱫᱚ ᱩᱱᱠᱩ ᱫᱚ ᱵᱟᱠᱚ ᱟᱹᱪᱩᱨ ᱨᱩᱣᱟᱹᱲ ᱫᱟᱲᱮᱭᱟᱜᱼᱟ᱾ ᱟᱨ ᱚᱱᱟ ᱜᱚᱡ ᱮᱱ ᱯᱚᱨᱮᱛᱮ ᱥᱮᱸᱜᱮᱞ ᱫᱚᱨᱭᱟ ᱠᱷᱚᱱᱟᱜ ᱩᱱᱠᱩ ᱢᱟ ᱵᱟᱠᱚ ᱢᱩᱠᱛᱚ ᱵᱟᱠᱚ ᱧᱟᱢ ᱫᱟᱲᱮᱭᱟᱜᱼᱟ᱾ ᱢᱮᱱᱠᱷᱟᱱ ᱟᱵᱚ ᱱᱚᱣᱟ ᱫᱷᱟᱹᱨᱛᱤ ᱨᱮ ᱢᱤᱫᱴᱟᱝ ᱥᱩᱡᱳᱜᱽ ᱛᱮᱦᱮᱧ ᱢᱮᱱᱟᱜᱼᱟ ᱡᱮ ᱱᱚᱣᱟ ᱡᱤᱵᱚᱱ ᱛᱟᱦᱮᱸ ᱞᱟᱦᱟ ᱨᱮᱜᱮ ᱡᱮᱢᱚᱱ ᱥᱟᱹᱨᱤ ᱦᱚᱨ, ᱥᱟᱹᱨᱤ ᱡᱤᱭᱚᱱ, ᱟᱨ ᱡᱟᱦᱟᱸᱭ ᱫᱚ ᱟᱵᱚ ᱠᱚ ᱡᱟᱭᱡᱩᱜᱽ ᱡᱤᱭᱚᱱ ᱮᱢᱚᱜ ᱠᱟᱱ, ᱩᱱᱤ ᱵᱚ ᱵᱟᱪᱷᱟᱣ ᱢᱟ᱾ ᱯᱩᱱᱟᱜ ᱵᱤᱥᱚᱭ, ᱡᱟᱦᱟᱸᱭ ᱠᱚ ᱯᱟᱯ ᱠᱚ ᱫᱩᱞᱟᱹᱲᱟᱜᱼᱟ ᱟᱨ ᱯᱟᱯ ᱨᱮᱭᱟᱜ ᱠᱟᱹᱢᱤ ᱨᱮᱜᱮ ᱞᱟᱜᱟᱛᱟᱨ ᱠᱚ ᱛᱟᱦᱮᱱᱟ᱾ ᱛᱚ ᱱᱚᱰᱮ ᱦᱩᱭ ᱫᱟᱲᱮᱭᱟᱜᱼᱟ ᱛᱮᱦᱮᱧ ᱩᱱᱠᱩ ᱠᱷᱨᱤᱥᱴᱟᱱ ᱠᱚᱦᱚᱸ, ᱩᱱᱠᱩ ᱱᱟᱢᱫᱷᱟᱨᱤ ᱡᱤᱥᱩ ᱢᱟᱹᱥᱤ ᱯᱟᱹᱪᱷᱞᱟᱹ ᱨᱮᱞᱮ ᱛᱟᱲᱟᱢᱮᱫ ᱠᱚ ᱢᱮᱱᱮᱫ ᱠᱚᱦᱚᱸ ᱦᱩᱭ ᱫᱟᱲᱮᱭᱟᱜᱼᱟ᱾ ᱦᱩᱭ ᱫᱟᱲᱮᱭᱟᱜᱼᱟ ᱛᱮᱦᱮᱧ ᱟᱭᱢᱟ ᱫᱷᱟᱹᱨᱛᱤ ᱨᱮ ᱢᱮᱱᱟᱜ ᱠᱚᱣᱟ ᱢᱟᱱᱣᱟ, ᱦᱩᱭ ᱫᱟᱲᱮᱭᱟᱜᱼᱟ᱾ ᱛᱚ ᱱᱩᱠᱩ ᱥᱟᱱᱟᱢ ᱠᱚ ᱛᱤᱥ ᱨᱮᱦᱚᱸ ᱥᱮᱨᱢᱟ ᱨᱟᱡᱽ ᱢᱮᱱᱫᱚ ᱤᱥᱚᱨᱟᱜ ᱨᱟᱡᱽ ᱨᱮ ᱵᱟᱠᱚ ᱪᱟᱞᱟᱜᱼᱟ ᱟᱨ ᱩᱱᱠᱩ ᱫᱚ ᱡᱟᱭᱡᱩᱜᱽ ᱡᱟᱦᱟᱸ ᱫᱚ ᱱᱚᱨᱚᱠ ᱥᱮᱸᱜᱮᱞ ᱴᱷᱮᱱ ᱨᱮ ᱩᱱᱠᱩᱣᱟᱜ ᱡᱟᱭᱜᱟ ᱦᱩᱭᱩᱜᱼᱟ᱾ ᱛᱚ ᱱᱤᱛᱚᱜ ᱵᱚᱱ ᱧᱮᱞᱟ ᱡᱮ ᱚᱠᱚᱭ ᱠᱚ ᱥᱮᱸᱜᱮᱞ ᱨᱮᱭᱟᱜ ᱫᱚᱨᱭᱟ ᱨᱮ, ᱚᱠᱚᱭ ᱠᱚ ᱱᱚᱨᱚᱠ ᱨᱮ, ᱚᱠᱚᱭ ᱠᱚ ᱥᱮᱨᱢᱟ ᱨᱟᱡᱽ ᱨᱮ ᱵᱟᱠᱚ ᱵᱚᱞᱚ ᱫᱟᱲᱮᱭᱟᱜᱼᱟ, ᱪᱮ ᱚᱠᱚᱭ ᱠᱚ ᱡᱟᱦᱟᱸ ᱫᱚ ᱤᱥᱚᱨᱟᱜ ᱨᱟᱡᱽ ᱨᱮᱱ ᱚᱫᱷᱤᱠᱟᱨᱤ ᱵᱟᱠᱚ ᱦᱩᱭ ᱫᱟᱲᱮᱭᱟᱜᱼᱟ, ᱟᱨ ᱩᱱᱠᱩ ᱫᱚ ᱥᱟᱱᱟᱢ ᱠᱚ ᱥᱮᱸᱜᱮᱞ ᱫᱚᱨᱭᱟ ᱨᱮᱱ ᱨᱮᱠᱚ ᱦᱩᱭᱩᱜᱼᱟ, ᱚᱱᱟ ᱩᱱᱠᱩ ᱠᱚᱵᱚ ᱧᱮᱞ ᱠᱚᱣᱟ᱾ ᱨᱳᱢᱤ 1 ᱨᱮᱭᱟᱜ 29 ᱠᱷᱚᱱᱟᱜ ᱵᱚ ᱯᱟᱲᱦᱟᱣᱟ ᱡᱮ ᱚᱠᱟ ᱞᱮᱠᱟᱱ ᱠᱚ ᱥᱮᱨᱢᱟ ᱨᱟᱡᱽ ᱨᱮᱱ ᱚᱫᱷᱤᱠᱟᱨᱤ ᱵᱟᱠᱚ ᱦᱩᱭ ᱫᱟᱲᱮᱭᱟᱜᱼᱟ᱾ ᱡᱚᱛᱚ ᱞᱮᱠᱟᱱ ᱵᱮᱫᱷᱚᱨᱚᱢ, ᱫᱩᱥᱴᱟᱹᱢᱤ, ᱞᱟᱞᱚᱪ ᱟᱨ ᱵᱟᱹᱲᱤᱡ ᱛᱮᱠᱚ ᱯᱮᱨᱮᱡ ᱮᱱᱟ, ᱦᱤᱥᱠᱟᱹ, ᱠᱷᱩᱱ ᱠᱷᱟᱹᱯᱟᱹᱨᱤᱭᱟᱹ, ᱮᱲᱮ ᱟᱨ ᱪᱩᱜᱽᱞᱤ ᱠᱚ, ᱚᱠᱛᱟ ᱪᱤᱱᱛᱟᱹ ᱠᱚ, ᱤᱥᱥᱚᱨ ᱦᱤᱨᱠᱟᱹ ᱠᱚ, ᱵᱮᱢᱟᱱᱚᱛ ᱠᱚ, ᱫᱷᱚᱢᱚᱠ ᱠᱚ ᱟᱨ ᱵᱟᱹᱲᱤᱡ ᱧᱟᱢ ᱵᱟᱲᱟᱭ ᱠᱚ, ᱮᱸᱜᱟ ᱟᱯᱟ ᱵᱮᱵᱟᱛᱟᱣ ᱠᱚ, ᱵᱮᱵᱩᱡᱽ ᱠᱚ, ᱵᱚᱱᱫᱚᱵᱚᱥ ᱨᱟᱹᱯᱩᱫ ᱠᱚ, ᱵᱤᱱ ᱫᱩᱞᱟᱹᱲ ᱠᱚ, ᱠᱷᱩᱱᱤ ᱠᱚ, ᱚᱱᱮ ᱩᱱᱠᱩ ᱤᱥᱥᱚᱨᱟᱜ ᱟᱹᱨᱤ ᱵᱟᱲᱟᱭ ᱛᱩᱞᱩᱡ ᱵᱟᱝᱢᱟ ᱩᱱᱠᱩᱣᱟᱜ ᱠᱟᱹᱢᱤ ᱠᱚᱫᱚ ᱜᱚᱡ ᱦᱚᱪᱚᱜ ᱞᱮᱠᱟᱱᱟᱜ ᱠᱟᱱᱟ᱾ ᱩᱱᱠᱩ ᱜᱮᱠᱚ ᱠᱟᱹᱢᱤᱭᱮᱫ, ᱚᱱᱮ ᱮᱥᱠᱟᱨ ᱫᱚ ᱵᱟᱝ, ᱢᱮᱱᱠᱷᱟᱱ ᱩᱱᱠᱩᱣᱟᱜ ᱠᱟᱹᱢᱤ ᱠᱚᱦᱚᱸ ᱠᱚ ᱠᱩᱥᱤᱭᱟᱜ ᱠᱟᱱᱟ᱾ ᱛᱚ ᱱᱚᱰᱮ ᱱᱚᱣᱟ ᱠᱟᱛᱷᱟ ᱞᱟᱹᱭᱮᱜᱼᱟ, ᱡᱟᱦᱟᱸ ᱛᱤᱱᱟᱹᱜ ᱱᱚᱰᱮ ᱡᱟᱦᱟᱸ ᱞᱤᱥᱴ ᱠᱚᱵᱚ ᱧᱮᱞ ᱠᱮᱜᱼᱟ ᱡᱮ ᱪᱩᱜᱽᱞᱤ ᱠᱚ, ᱦᱤᱥᱠᱟᱹ ᱠᱷᱩᱱᱤ ᱠᱚ, ᱛᱚ ᱱᱩᱠᱩ ᱠᱚ ᱥᱮᱸᱜᱮᱞ ᱫᱷᱚᱨᱟᱣ ᱨᱮ ᱥᱟᱶ ᱥᱟᱶᱛᱮ ᱡᱟᱦᱟᱸᱭ ᱠᱚ ᱱᱚᱝᱠᱟᱱᱟᱜ ᱠᱟᱹᱢᱤ ᱦᱚᱸᱠᱚ ᱠᱩᱥᱤᱭᱟᱜ ᱠᱟᱱᱟ ᱥᱮᱠᱚ ᱥᱚᱢᱚᱨᱛᱷᱚᱱᱮᱜᱼᱟ, ᱛᱚ ᱩᱱᱠᱩᱣᱟᱜ ᱦᱚᱸ ᱡᱟᱭᱜᱟ ᱚᱸᱰᱮ ᱦᱩᱭᱩᱜᱼᱟ ᱢᱮᱱᱛᱮ ᱵᱟᱭᱵᱮᱞᱮ ᱞᱟᱹᱭᱮᱜᱼᱟ᱾ ᱟᱨᱦᱚᱸ ᱵᱚᱱ ᱧᱮᱞᱟ, ᱡᱤᱞ ᱨᱮᱭᱟᱜ ᱠᱟᱹᱢᱤ ᱠᱚᱫᱚ ᱥᱚᱫᱚᱨ ᱜᱮᱭᱟ᱾ ᱱᱚᱜᱼᱚᱭ ᱱᱚᱣᱟ ᱠᱚ, ᱞᱚᱴ ᱜᱷᱩᱴᱤ, ᱵᱤᱱ ᱱᱟᱯᱟᱭ, ᱞᱩᱪᱟᱹ ᱞᱟᱢᱚᱴ, ᱵᱚᱸᱜᱟ ᱥᱮᱵᱟ, ᱜᱩᱱᱤ, ᱵᱮᱱᱮᱵᱟᱹᱭᱨᱤ, ᱠᱷᱟᱹᱯᱟᱹᱨᱤᱭᱟᱹᱣ, ᱢᱮᱫ ᱡᱩᱞᱩᱜ, ᱨᱟᱸᱜᱟᱣ, ᱛᱚᱨᱯᱷᱟ ᱛᱩᱨᱯᱷᱤ, ᱵᱷᱤᱱᱟᱹ ᱵᱷᱤᱱᱤ, ᱫᱚᱞᱟᱫᱩᱞᱤ, ᱦᱩᱥᱠᱟᱹ, ᱧᱩ ᱵᱩᱞᱩᱜ, ᱨᱤᱡ ᱨᱚᱝ, ᱟᱨ ᱱᱚᱝᱠᱟᱱ ᱠᱚ, ᱩᱱᱠᱩ ᱨᱮᱭᱟᱜ ᱫᱚᱧ ᱞᱟᱹᱭ ᱞᱟᱦᱟ ᱟᱯᱮ ᱠᱟᱱᱟ᱾ ᱪᱮᱫ ᱞᱮᱠᱟᱱ ᱞᱟᱹᱭ ᱞᱟᱦᱟ ᱟᱯᱮ, ᱵᱟᱝᱢᱟ ᱱᱚᱝᱠᱟᱱ ᱠᱚᱫᱚ, ᱱᱚᱝᱠᱟᱱ ᱠᱟᱹᱢᱤ ᱠᱚᱫᱚ ᱤᱥᱥᱚᱨᱟᱜ ᱨᱟᱡᱽ ᱵᱟᱝ ᱜᱮᱠᱚ ᱟᱹᱭᱫᱟᱹᱨᱤ ᱡᱚᱝᱟ᱾ ᱢᱮᱱᱫᱚ ᱩᱱᱠᱩᱣᱟᱜ ᱡᱟᱭᱜᱟ ᱫᱚ ᱦᱩᱭᱩᱜ ᱠᱟᱱᱟ ᱱᱚᱨᱚᱠ ᱨᱮ᱾ ᱛᱚ ᱢᱟᱱᱟᱛᱟᱱ ᱜᱮᱭᱟᱱᱤ ᱯᱚᱱᱰᱤᱛ ᱟᱵᱚ ᱵᱷᱤᱢ ᱵᱟᱹᱵᱩ, ᱟᱹᱵᱤᱱ ᱞᱤᱧ ᱱᱮᱦᱚᱨ ᱟᱹᱵᱤᱱ ᱠᱟᱱᱟ, ᱪᱮᱫ ᱯᱟᱞᱮ ᱱᱚᱣᱟ ᱞᱤᱥᱴ ᱨᱮ ᱵᱟᱹᱱᱩᱜ ᱵᱤᱱᱟ ᱛᱚ? ᱡᱩᱫᱤ ᱵᱟᱹᱱᱩᱜ ᱵᱤᱱᱟ ᱛᱟᱦᱚᱞᱮ ᱟᱹᱰᱤ ᱱᱟᱯᱟᱭ᱾ ᱡᱟᱦᱟᱸ ᱠᱟᱛᱷᱟ ᱠᱚ ᱱᱚᱣᱟ ᱵᱟᱭᱵᱮᱞ ᱠᱷᱚᱱᱟᱜ ᱞᱤᱧ ᱩᱰᱩᱠ ᱠᱮᱜᱼᱟ, ᱞᱤᱧ ᱥᱚᱫᱚᱨᱮᱜᱼᱟ, ᱪᱮᱫ ᱱᱚᱣᱟ ᱞᱤᱥᱴ ᱨᱮ ᱟᱢ ᱵᱟᱹᱱᱩᱜ ᱢᱮᱭᱟ ᱛᱚ? ᱛᱮᱦᱮᱧ ᱡᱟᱦᱟᱸ ᱞᱮᱠᱟ ᱤᱥᱟᱹᱭ ᱠᱚᱢᱟᱢ ᱞᱟᱹᱭ ᱫᱟᱲᱮᱭᱟᱠᱚ ᱠᱟᱱᱟ ᱡᱮ ᱟᱯᱮ ᱫᱚ ᱱᱚᱨᱚᱠ ᱥᱮᱸᱜᱮᱞ ᱨᱮᱯᱮ ᱪᱟᱞᱟᱜᱼᱟ, ᱪᱚᱞᱚ ᱴᱷᱤᱠ ᱜᱮᱭᱟ, ᱤᱥᱟᱹᱭ ᱠᱚ ᱛᱮᱦᱮᱧ ᱠᱚ ᱪᱟᱞᱟᱜᱼᱟ, ᱛᱟᱦᱞᱮ ᱟᱢᱟᱜ ᱞᱤᱥᱴ ᱚᱠᱟᱨᱮ ᱢᱮᱱᱟᱜᱼᱟ? ᱟᱢ ᱚᱠᱟᱨᱮᱢ ᱨᱤᱡᱟᱨᱵᱷ ᱟᱠᱟᱫᱼᱟ? ᱟᱢᱟᱜ ᱰᱮᱥᱴᱤᱱᱮᱥᱚᱱ ᱚᱠᱟᱨᱮ? ᱟᱢ ᱚᱠᱟᱨᱮᱢ ᱪᱟᱞᱟᱜ ᱠᱟᱱᱟ? ᱱᱚᱣᱟ ᱢᱟᱲᱟᱝ ᱴᱷᱟᱹᱣᱠᱟᱹ ᱞᱮᱢ᱾ ᱦᱚᱲ ᱠᱚᱣᱟᱜ ᱫᱚᱥᱟᱨ ᱰᱮᱥᱴᱤᱱᱮᱥᱚᱱ ᱢᱟ ᱟᱢᱮᱢ ᱞᱟᱹᱭ ᱫᱟᱲᱮᱭᱟᱠᱚ ᱠᱟᱱᱟ, ᱟᱯᱮ ᱱᱚᱣᱟ ᱡᱟᱭᱜᱟ ᱨᱮᱯᱮ ᱥᱮᱴᱮᱨᱚᱜᱼᱟ ᱢᱮᱱᱛᱮ, ᱢᱮᱱᱠᱷᱟᱱ ᱟᱢ ᱚᱠᱟᱨᱮᱢ ᱥᱮᱴᱮᱨᱚᱜᱼᱟ, ᱱᱚᱣᱟ ᱠᱟᱹᱴᱤᱡ ᱴᱷᱟᱹᱣᱠᱟᱹ ᱞᱮᱱ ᱢᱮ, ᱱᱚᱣᱟ ᱵᱟᱲᱟᱭ ᱡᱚᱝ ᱢᱮ ᱡᱮ ᱯᱨᱚᱠᱨᱤᱛᱚ ᱥᱟᱹᱨᱤᱭᱟᱜ ᱫᱚ ᱚᱠᱚᱭ ᱠᱚ ᱵᱟᱲᱟᱭᱟ? ᱛᱮᱦᱮᱧ ᱡᱤᱥᱩ ᱢᱟᱹᱥᱤ ᱨᱮᱱ ᱦᱚᱲ ᱠᱚᱫᱚ ᱩᱱᱠᱩ ᱠᱚ ᱵᱟᱲᱟᱭᱟ ᱡᱮ ᱟᱠᱚᱣᱟᱜ ᱢᱩᱪᱟᱹᱫ ᱚᱠᱟ ᱨᱮᱠᱚ ᱪᱟᱞᱟᱜᱼᱟ ᱢᱮᱱᱛᱮ, ᱟᱠᱚ ᱰᱮᱥᱴᱤᱱᱮᱥᱚᱱ᱾ ᱛᱮᱦᱮᱧ ᱱᱚᱣᱟ ᱫᱷᱟᱹᱨᱛᱤ ᱨᱮ ᱟᱱᱡᱟᱱ ᱞᱮᱠᱟ ᱵᱟᱠᱚ ᱛᱟᱲᱟᱢ ᱟᱠᱟᱫᱼᱟ, ᱟᱨ ᱯᱟᱹᱛᱭᱟᱹᱣ ᱦᱚᱸ ᱟᱱᱡᱟᱱ ᱫᱚ ᱵᱟᱝᱟ᱾ ᱩᱱᱠᱩ ᱠᱚ ᱵᱟᱲᱟᱭᱟ ᱯᱨᱚᱠᱨᱤᱛᱚ ᱥᱚᱛᱭᱚᱛᱟ, ᱥᱟᱱᱟᱢᱟᱜ ᱵᱟᱲᱟᱭ ᱛᱩᱞᱩᱡ ᱛᱮᱦᱮᱧ ᱡᱤᱥᱩ ᱢᱟᱹᱥᱤ ᱠᱚ ᱯᱟᱸᱡᱟᱭ ᱠᱟᱱᱟ, ᱟᱱᱫᱷᱟᱫᱷᱩᱱ ᱵᱟᱠᱚ ᱯᱟᱸᱡᱟᱭ ᱠᱟᱱᱟ᱾ ᱚᱱᱟᱛᱮ ᱱᱤᱡᱮᱨᱟᱜ ᱯᱟᱹᱛᱭᱟᱹᱣ ᱢᱟᱲᱟᱝ ᱵᱤᱰᱟᱹᱜ ᱛᱟᱵᱚᱱ ᱯᱮ, ᱮᱴᱟᱜ ᱠᱚᱣᱟᱜ ᱵᱟᱵᱚᱫ ᱛᱮ ᱨᱚᱲ ᱞᱟᱦᱟ ᱨᱮ᱾ ᱟᱨᱦᱚᱸ ᱵᱟᱭᱵᱮᱞ ᱚᱠᱚᱭ ᱠᱚ ᱥᱮᱸᱜᱮᱞ ᱨᱮᱭᱟᱜ ᱫᱚᱨᱭᱟ ᱨᱮᱠᱚ ᱠᱷᱟᱫᱽᱞᱮᱜᱼᱟ, ᱚᱱᱟᱭ ᱥᱚᱫᱚᱨᱟ᱾ ᱢᱮᱱᱠᱷᱟᱱ ᱯᱚᱪᱨᱟ ᱠᱚ, ᱵᱮᱯᱟᱹᱛᱭᱟᱹᱨ ᱠᱚ, ᱦᱤᱨᱠᱟᱹᱣᱟᱜ ᱠᱚ, ᱠᱷᱩᱱᱤᱭᱟᱹ ᱠᱚ, ᱞᱟᱹᱰᱜᱷᱩᱴᱤ ᱠᱚ, ᱜᱩᱱᱤ ᱠᱚ, ᱢᱩᱨᱦᱩᱫ ᱥᱮᱵᱟ ᱠᱚ, ᱢᱩᱨᱛᱤ ᱥᱮᱵᱟ ᱠᱚ, ᱟᱨ ᱥᱟᱱᱟᱢ ᱮᱲᱮ ᱠᱚ ᱫᱚ ᱥᱮᱸᱜᱮᱞ ᱟᱨ ᱜᱚᱱᱫᱷᱚᱠ ᱛᱮ ᱞᱚᱜ ᱠᱟᱱ ᱫᱚᱨᱭᱟ ᱨᱮ ᱠᱚ ᱵᱟᱠᱷᱨᱟ ᱦᱩᱭᱩᱜ ᱛᱟᱠᱚᱣᱟ᱾ ᱚᱱᱮ ᱚᱱᱟ ᱜᱮ ᱫᱚᱥᱟᱨ ᱜᱩᱡᱩᱜ ᱫᱚ᱾ ᱛᱚ ᱡᱟᱦᱟᱸ ᱱᱚᱨᱚᱠ ᱵᱚ ᱞᱟᱹᱭᱮᱜᱼᱟ ᱡᱟᱭᱡᱩᱜᱽ ᱞᱟᱹᱜᱤᱫ ᱛᱮ, ᱡᱟᱦᱟᱸ ᱫᱚ, ᱱᱚᱣᱟ ᱫᱚ ᱦᱩᱭᱩᱜ ᱠᱟᱱᱟ ᱵᱟᱭᱵᱮᱞᱟᱜ ᱵᱷᱟᱥᱟ ᱛᱮ, ᱵᱟᱭᱵᱮᱞᱟᱜ ᱥᱤᱫᱷᱟᱱᱛ ᱞᱮᱠᱟ ᱪᱮ ᱚᱱᱟ ᱫᱚ ᱦᱩᱭᱩᱜ ᱠᱟᱱᱟ ᱫᱚᱥᱟᱨ ᱜᱩᱡᱩᱜ᱾ ᱢᱟᱱᱣᱟ ᱢᱤᱫ ᱫᱤᱱ ᱫᱚᱥᱟᱨ ᱜᱩᱡᱩᱜ ᱨᱮ ᱪᱟᱞᱟᱣᱮᱱ ᱯᱚᱨᱮᱛᱮ ᱟᱨ ᱩᱱᱤ ᱴᱷᱮᱱ ᱪᱮᱫ ᱦᱚᱸ ᱵᱟᱭ ᱵᱟᱹᱱᱩᱜ ᱟᱹᱱᱤᱡ᱾ ᱡᱟᱭᱡᱩᱜᱽ ᱩᱱᱤ ᱛᱚᱜᱚᱡ ᱡᱟᱴᱟ ᱥᱮᱸᱜᱮᱞ ᱫᱚᱨᱭᱟ ᱨᱮ ᱡᱟᱭᱡᱩᱜᱽ ᱥᱟᱥᱮᱛ ᱟᱠᱟᱱ ᱜᱮ ᱛᱟᱦᱮᱱᱟᱭ, ᱡᱟᱦᱟᱸ ᱨᱮᱫᱚ ᱠᱮᱵᱚᱞ ᱯᱚᱥᱪᱟᱛᱟᱯ ᱪᱷᱟᱲᱟ ᱟᱨ ᱪᱮᱫ ᱦᱚᱸ ᱵᱟᱹᱱᱩᱜ ᱟᱭᱟ᱾ ᱡᱮ ᱩᱱᱤ ᱱᱚᱣᱟᱭ ᱩᱭᱦᱟᱹᱨᱟ, ᱪᱮᱫᱟᱜ ᱫᱷᱟᱹᱨᱛᱤ ᱨᱮ ᱛᱟᱦᱮᱸ ᱡᱚᱠᱷᱟᱜ ᱡᱤᱥᱩ ᱢᱟᱹᱥᱤ ᱵᱟᱹᱧ ᱵᱟᱲᱟᱭ ᱞᱮᱫᱟ? ᱪᱮᱫᱟᱜ ᱫᱷᱟᱹᱨᱛᱤ ᱨᱮ ᱛᱟᱦᱮᱸ ᱡᱚᱠᱷᱟᱜ ᱱᱟᱯᱟᱭ ᱦᱚᱨ ᱨᱮ ᱵᱟᱹᱧ ᱛᱟᱲᱟᱢ ᱞᱮᱫᱟ? ᱪᱮᱫᱟᱜ ᱡᱤᱥᱩ ᱢᱟᱹᱥᱤ ᱡᱮᱛᱮ ᱫᱷᱟᱹᱨᱛᱤ ᱨᱮᱧ ᱛᱟᱦᱮᱸ ᱞᱮᱱᱟ, ᱪᱮᱫᱟᱜ ᱢᱚᱱᱮ ᱵᱟᱹᱧ ᱟᱹᱪᱩᱨ ᱞᱮᱫᱟ? ᱪᱮᱫᱟᱜ ᱠᱟᱹᱭ ᱯᱟᱯ ᱪᱮᱫ ᱠᱟᱱᱟ ᱵᱟᱹᱧ ᱵᱟᱲᱟᱭ ᱞᱮᱫᱟ? ᱪᱮᱫᱟᱜ ᱱᱚᱣᱟ ᱫᱷᱟᱹᱨᱛᱤ ᱨᱮ ᱡᱟᱦᱟᱸᱭ ᱥᱤᱨᱡᱚᱱ ᱵᱟᱵᱟ ᱟᱡ ᱜᱤᱯᱷᱴ ᱮ ᱮᱢᱟᱫᱤᱧ ᱛᱟᱦᱮᱸᱫ, ᱱᱤᱱᱟᱹᱜ ᱫᱩᱞᱟᱹᱲᱤ ᱦᱚᱯᱚᱱ ᱡᱤᱥᱩ ᱢᱟᱹᱥᱤ ᱫᱷᱟᱹᱨᱛᱤ ᱨᱮ ᱟᱨ ᱠᱨᱩᱥ ᱠᱟᱴ ᱨᱮ ᱟᱞᱟᱭ ᱠᱟᱛᱮ ᱤᱧᱟᱹᱜ ᱯᱟᱯ ᱜᱷᱟᱹᱴ ᱠᱚ ᱞᱟᱹᱜᱤᱫ ᱛᱮ ᱟᱞᱟᱭ ᱠᱮᱫᱟ, ᱡᱮᱢᱚᱱ ᱡᱟᱦᱟᱸᱭ ᱩᱱᱤ ᱨᱮᱠᱚ ᱯᱟᱹᱛᱭᱟᱹᱜᱼᱟ ᱵᱟᱠᱚ ᱱᱚᱥᱴᱚᱜᱼᱟ᱾ ᱛᱮ ᱤᱧᱟᱹᱜ ᱠᱟᱹᱭ ᱠᱚ ᱡᱩᱫᱤ ᱡᱤᱥᱩ ᱢᱟᱹᱥᱤ ᱨᱮ ᱯᱟᱹᱛᱭᱟᱹᱣ ᱠᱚᱜᱼᱟ, ᱛᱟᱦᱞᱮ ᱤᱠᱟᱹ ᱠᱚᱜᱼᱟ, ᱤᱧᱟᱹᱜ ᱠᱟᱹᱭ ᱠᱚ ᱢᱮᱴᱟᱣ ᱠᱚᱜᱼᱟ, ᱤᱧ ᱫᱚ ᱡᱤᱥᱩ ᱢᱟᱹᱥᱤ ᱥᱟᱶᱛᱮ ᱟᱨ ᱥᱮᱨᱢᱟ ᱨᱟᱡᱽ ᱛᱤᱧ ᱦᱮᱡ ᱠᱚᱜᱼᱟ᱾ ᱢᱮᱱᱠᱷᱟᱱ ᱟᱹᱰᱤ ᱫᱩᱠ ᱨᱮᱭᱟᱜ ᱵᱤᱥᱚᱭ ᱠᱟᱱᱟ ᱛᱮᱦᱮᱧ, ᱡᱮᱢᱚᱱ ᱱᱚᱣᱟ ᱠᱚ ᱵᱟᱲᱟᱭ ᱞᱟᱹᱜᱤᱫ ᱛᱮᱵᱚ ᱨᱤᱠᱟᱹᱭ ᱢᱟ᱾ ᱪᱮᱫᱟᱜ ᱥᱮ ᱵᱟᱭᱵᱮᱞ ᱱᱚᱣᱟ ᱫᱷᱟᱹᱨᱛᱤ ᱨᱮ, ᱵᱟᱭᱵᱮᱞ ᱱᱚᱣᱟ ᱫᱷᱟᱹᱨᱛᱤ ᱨᱮ ᱠᱮᱵᱚᱞ ᱡᱤᱣᱮᱫ ᱛᱟᱦᱮᱱ ᱨᱮᱜᱮ ᱵᱚ ᱵᱟᱰᱟᱭ ᱫᱟᱲᱮᱭᱟᱜᱼᱟ ᱡᱮ ᱥᱟᱹᱨᱤᱜᱮ ᱱᱚᱣᱟ ᱫᱷᱟᱹᱨᱛᱤ ᱨᱮ ᱤᱧᱟᱹᱜ ᱩᱫᱽᱫᱮᱥᱥᱚ ᱪᱮᱫ ᱞᱟᱹᱜᱤᱫ ᱛᱮ ᱛᱮᱦᱮᱧ ᱱᱚᱣᱟ ᱫᱷᱟᱹᱨᱛᱤ ᱨᱮ ᱤᱧ ᱢᱤᱱᱟᱹᱧᱟ᱾ ᱛᱮᱦᱮᱧ ᱟᱵᱚᱣᱟᱜ ᱢᱚᱱᱢᱩᱠᱷᱤ ᱡᱤᱵᱚᱱ ᱵᱚ ᱵᱤᱛᱟᱹᱣᱟ᱾ ᱥᱟᱹᱨᱤᱜᱮ ᱛᱮᱦᱮᱧ ᱱᱚᱣᱟ ᱫᱷᱟᱹᱨᱛᱤ ᱨᱮ ᱵᱟᱨᱥᱤᱧ ᱡᱤᱵᱚᱱ ᱠᱟᱱᱟ, ᱢᱮᱱᱠᱷᱟᱱ ᱢᱚᱡᱽ ᱢᱚᱡᱽᱞᱤᱥ ᱮᱥ ᱨᱮ ᱡᱤᱵᱚᱱ ᱵᱚ ᱵᱤᱛᱟᱹᱣᱟ, ᱢᱮᱱᱠᱷᱟᱱ ᱢᱩᱪᱟᱹᱫ ᱨᱮ ᱴᱷᱟᱹᱭ ᱚᱠᱟᱨᱮ ᱦᱩᱭᱩᱜ ᱛᱟᱵᱚᱣᱟ? ᱚᱱᱟᱛᱮ ᱵᱟᱭᱵᱮᱞ ᱱᱚᱣᱟ ᱠᱟᱛᱷᱟᱭ ᱞᱟᱹᱭᱟ᱾ ᱚᱱᱟᱛᱮ ᱵᱟᱭᱵᱮᱞ ᱱᱚᱣᱟ ᱥᱯᱚᱥᱴᱟ ᱡᱮ ᱱᱚᱣᱟ ᱫᱷᱟᱹᱨᱛᱤ ᱨᱮ ᱟᱢᱟᱜ ᱵᱚᱭᱚᱥ ᱡᱟᱦᱟᱸ ᱛᱤᱱᱟᱹᱜ ᱜᱮ ᱦᱩᱭᱩᱜ, ᱢᱮᱱᱠᱷᱟᱱ ᱜᱚᱡ ᱮᱱ ᱯᱚᱨᱮᱛᱮ ᱟᱢ ᱚᱠᱟᱛᱮᱢ ᱪᱟᱞᱟᱜᱼᱟ, ᱱᱚᱣᱟ ᱱᱤᱥᱯᱚᱛᱤ ᱱᱤᱛ ᱨᱮᱜᱮ ᱦᱟᱛᱟᱣ ᱡᱚᱝ ᱢᱮ᱾ ᱟᱨ ᱱᱚᱣᱟ ᱱᱤᱥᱯᱚᱛᱤ ᱡᱩᱫᱤ ᱱᱤᱛ ᱨᱮ ᱵᱟᱢ ᱦᱟᱛᱟᱣᱮᱜᱼᱟ, ᱡᱩᱫᱤ ᱱᱚᱣᱟ ᱥᱩᱡᱳᱜᱽ ᱛᱮᱦᱮᱧ ᱟᱢ ᱵᱟᱢ ᱦᱟᱛᱟᱣᱮᱜᱼᱟ, ᱛᱟᱦᱞᱮ ᱟᱢ ᱫᱚ ᱡᱟᱭᱡᱩᱜᱽ ᱟᱨ ᱡᱟᱦᱟᱸ ᱞᱮᱠᱟ ᱱᱚᱣᱟ ᱫᱷᱟᱹᱨᱛᱤ ᱨᱮ ᱛᱟᱦᱮᱸ ᱞᱮᱱᱟᱢ, ᱟᱢᱟᱜ ᱯᱚᱨᱤᱬᱟᱢ ᱫᱚ ᱚᱱᱠᱟ ᱜᱮ ᱦᱩᱭᱩᱜ ᱛᱟᱢᱟ᱾ ᱪᱮᱫᱟᱜ ᱥᱮ ᱱᱚᱣᱟ ᱫᱷᱟᱹᱨᱛᱤ ᱠᱷᱚᱱᱟᱜ ᱜᱮ ᱮᱛᱚᱦᱚᱵᱚᱜᱼᱟ ᱥᱮᱨᱢᱟ ᱨᱮᱭᱟᱜ ᱡᱟᱨᱱᱤ ᱫᱚ᱾ ᱱᱚᱣᱟ ᱫᱷᱟᱹᱨᱛᱤ ᱠᱷᱚᱱᱟᱜ ᱮᱛᱚᱦᱚᱵᱚᱜᱼᱟ, ᱱᱚᱣᱟ ᱫᱷᱟᱹᱨᱛᱤ ᱨᱮᱜᱮ ᱟᱢᱟᱜ ᱵᱟᱧᱪᱟᱣ ᱫᱚ, ᱱᱚᱣᱟ ᱫᱷᱟᱹᱨᱛᱤ ᱨᱮᱜᱮ ᱟᱢᱟᱜ ᱥᱩᱨᱩᱣᱟᱛ ᱮᱛᱚᱦᱚᱵ ᱫᱚ ᱵᱟᱧᱪᱟᱣ᱾ ᱪᱮᱫᱟᱜ ᱥᱮ ᱡᱤᱥᱩ ᱢᱟᱹᱥᱤ ᱞᱟᱹᱭ ᱠᱟᱜ, ᱛᱤᱱᱨᱮ ᱟᱢᱮᱢ ᱯᱟᱹᱛᱭᱟᱹᱜ ᱠᱟᱱᱟ, ᱩᱱ ᱨᱮᱜᱮ ᱟᱢ ᱫᱚᱢ ᱵᱟᱧᱪᱟᱜ ᱠᱟᱱᱟ, ᱩᱫᱽᱫᱷᱟᱨᱮᱢ ᱧᱟᱢᱮᱜᱼᱟ᱾ ᱵᱟᱭᱵᱮᱞᱮ ᱞᱟᱹᱭᱟ ᱡᱮ ᱡᱤᱥᱩ ᱢᱟᱹᱥᱤ ᱨᱮ ᱯᱟᱹᱛᱭᱟᱹᱜ ᱯᱮ, ᱟᱯᱮ ᱟᱨ ᱟᱯᱮᱨᱮᱱ ᱜᱷᱟᱨᱚᱸᱡᱽ ᱠᱚ, ᱟᱯᱮᱨᱮᱱ ᱦᱚᱲ ᱟᱯᱮ ᱯᱮ ᱵᱟᱧᱪᱟᱜᱼᱟ᱾ ᱛᱮᱦᱮᱧ ᱡᱤᱥᱩ ᱢᱟᱹᱥᱤ ᱵᱮᱜᱚᱨ ᱵᱟᱧᱪᱟᱣ ᱵᱟᱹᱱᱩᱜ ᱟᱹᱱᱤᱡ᱾ ᱛᱮᱦᱮᱧ ᱡᱟᱦᱟᱸᱭ ᱠᱚ ᱡᱩᱫᱤ ᱱᱚᱣᱟ ᱟᱥ ᱵᱚ ᱫᱚᱦᱚ ᱟᱠᱟᱫ, ᱟᱨᱮ ᱛᱮᱦᱮᱧ ᱟᱭᱢᱟ ᱫᱷᱚᱨᱚᱢ ᱢᱮᱱᱟᱜᱼᱟ, ᱡᱟᱦᱟᱸ ᱫᱷᱚᱨᱚᱢ ᱛᱮ ᱛᱟᱲᱟᱢ ᱛᱮ ᱨᱮᱦᱚᱸ ᱤᱧ ᱫᱚ ᱥᱮᱨᱢᱟ ᱨᱟᱡᱽ ᱤᱧ ᱥᱮᱴᱮᱨᱚᱜ ᱜᱮᱭᱟ, ᱱᱚᱝᱠᱟᱱ ᱯᱟᱹᱛᱭᱟᱹᱣ ᱡᱩᱫᱤ ᱢᱮᱱᱟᱜᱼᱟ, ᱫᱟᱭᱟ ᱠᱟᱛᱮ ᱡᱟᱦᱟᱸᱭᱟᱜ ᱫᱷᱚᱨᱚᱢ ᱵᱤᱨᱩᱫᱷ ᱛᱮ ᱵᱟᱹᱧ ᱨᱚᱲᱮᱫ, ᱢᱮᱱᱠᱷᱟᱱ ᱢᱤᱫᱴᱟᱝ ᱥᱟᱹᱨᱤᱭᱟᱜ ᱵᱟᱵᱚᱫ ᱛᱮᱧ ᱨᱚᱲᱮᱫᱼᱟ ᱡᱮ ᱡᱤᱥᱩ ᱢᱟᱹᱥᱤ ᱵᱮᱜᱚᱨ ᱚᱦᱚᱜᱮ ᱟᱵᱚ ᱥᱮᱨᱢᱟ ᱨᱟᱡᱽ ᱵᱚ ᱥᱮᱴᱮᱨᱚᱜᱼᱟ᱾ ᱪᱮᱫᱟᱜ ᱥᱮ ᱡᱟᱦᱟᱸᱭ ᱥᱮᱨᱢᱟ ᱠᱷᱚᱱᱟᱜ ᱦᱮᱡ ᱟᱠᱟᱱ ᱫᱚ ᱡᱤᱥᱩ ᱢᱟᱹᱥᱤ ᱠᱟᱱᱟᱭ, ᱟᱨ ᱛᱮᱦᱮᱧ ᱢᱟᱱᱣᱟᱣᱟᱜ ᱵᱟᱧᱪᱟᱣ ᱠᱟᱹᱢᱤ ᱯᱩᱨᱟᱹᱣ ᱠᱟᱛᱮ ᱪᱟᱞᱟᱣ ᱟᱹᱱᱤᱡ, ᱡᱤᱛ ᱵᱮᱨᱮᱫ ᱠᱟᱛᱮ ᱪᱟᱞᱟᱣ ᱟᱹᱱᱤᱡ, ᱜᱩᱡᱩᱜ ᱥᱚᱸᱜᱮ ᱨᱟᱹᱯᱩᱫ ᱠᱟᱛᱮ ᱡᱤᱛᱟᱹᱣ ᱵᱮᱨᱮᱫᱤᱡ ᱫᱚ ᱠᱮᱵᱚᱞ ᱡᱤᱥᱩ ᱢᱟᱹᱥᱤ ᱠᱟᱱᱟᱭ᱾ ᱟᱨ ᱩᱱᱤ ᱪᱟᱞᱟᱣ ᱟᱠᱟᱱᱟᱭ ᱢᱟᱱᱮ ᱛᱮᱦᱮᱧ ᱩᱱᱤ ᱨᱮᱱ ᱯᱟᱹᱛᱭᱟᱹᱣ ᱠᱚ ᱡᱚᱛᱚᱭ ᱤᱫᱤ ᱠᱚᱣᱟ᱾ ᱟᱨ ᱛᱮᱦᱮᱧ ᱚᱠᱟ ᱞᱮᱠᱟᱛᱮ ᱱᱚᱣᱟ ᱟᱥ ᱵᱚ ᱫᱚᱦᱚᱭᱮᱫᱼᱟ ᱡᱮ ᱡᱤᱥᱩ ᱢᱟᱹᱥᱤ ᱨᱮ ᱵᱟᱹᱧ ᱯᱟᱹᱛᱭᱟᱹᱣ ᱨᱮᱦᱚᱸ ᱥᱮᱨᱢᱟ ᱨᱟᱡᱽ ᱤᱧ ᱪᱟᱞᱟᱜᱼᱟ ᱢᱮᱱᱛᱮ? ᱮᱠᱟᱞᱛᱮ ᱵᱟᱝ ᱦᱩᱭᱩᱜᱼᱟ᱾ ᱪᱮᱫᱟᱜ ᱥᱮ ᱥᱮᱨᱢᱟ ᱨᱟᱡᱽ ᱨᱮ ᱟᱨ ᱠᱳᱱᱳ ᱚᱯᱥᱮᱱ ᱵᱟᱹᱱᱩᱜ ᱩᱱᱤ ᱪᱟᱞᱟᱜ ᱞᱟᱹᱜᱤᱫ ᱡᱤᱥᱩ ᱢᱟᱹᱥᱤ ᱵᱮᱜᱚᱨ᱾ ᱪᱮᱫᱟᱜ ᱥᱮ ᱡᱤᱥᱩ ᱢᱟᱹᱥᱤ ᱱᱚᱣᱟᱭ ᱴᱷᱟᱹᱣᱠᱟᱹ ᱦᱚᱴᱚ ᱟᱠᱟᱫ ᱱᱚᱣᱟ ᱫᱷᱟᱹᱨᱛᱤ ᱨᱮ᱾ ᱟᱨ ᱩᱱᱤ ᱵᱮᱜᱚᱨ ᱫᱚ ᱚᱦᱚᱜᱮ ᱵᱟᱵᱟ ᱴᱷᱮᱱ ᱫᱚᱵᱚ ᱥᱮᱴᱮᱨᱚᱜᱼᱟ᱾ ᱡᱤᱥᱩ ᱢᱟᱹᱥᱤ ᱞᱟᱹᱭ ᱠᱟᱜ, "ᱤᱧ ᱜᱮ ᱦᱚᱨ ᱛᱮᱫ, ᱥᱟᱹᱨᱤ ᱛᱮᱫ ᱟᱨ ᱡᱤᱭᱚᱱ ᱛᱮᱫ, ᱤᱧ ᱵᱮᱜᱚᱨ ᱚᱦᱚᱜᱮ ᱟᱯᱮ ᱵᱟᱵᱟ ᱴᱷᱮᱱ ᱫᱚᱯᱮ ᱥᱮᱴᱮᱨᱚᱜᱼᱟ᱾ ᱤᱧ ᱜᱮ ᱦᱚᱨ ᱠᱟᱹᱱᱟᱹᱧ᱾" ᱟᱭᱢᱟ ᱦᱚᱨ ᱵᱟᱹᱱᱩᱜ ᱟᱹᱱᱤᱡ᱾ ᱟᱭᱢᱟ ᱦᱚᱲ ᱱᱚᱣᱟ ᱵᱚ ᱨᱚᱲᱟ, "ᱟᱨᱮ, ᱟᱯᱮ ᱥᱤᱫᱷᱟᱹ ᱯᱮ ᱪᱟᱞᱟᱜ ᱠᱷᱟᱱ ᱟᱞᱮ ᱟᱹᱪᱩᱨ ᱠᱟᱛᱮ ᱞᱮ ᱪᱟᱞᱟᱜᱼᱟ᱾" ᱱᱳ ᱪᱟᱱᱥ᱾ ᱵᱟᱭᱵᱮᱞ ᱱᱚᱣᱟᱭ ᱞᱟᱹᱭᱟ, ᱡᱤᱥᱩ ᱢᱟᱹᱥᱤ ᱜᱮ ᱦᱚᱨ ᱠᱟᱱᱟᱭ, ᱟᱨ ᱮᱴᱟᱜ ᱠᱚ ᱵᱟᱹᱱᱩᱜ ᱠᱚᱣᱟ᱾ ᱟᱨ ᱞᱟᱹᱭ ᱠᱟᱜ, ᱱᱚᱣᱟ ᱥᱮᱨᱢᱟ ᱞᱟᱛᱟᱨ ᱨᱮ ᱢᱟᱱᱣᱟ ᱠᱚ ᱛᱟᱞᱟᱨᱮ ᱠᱮᱵᱚᱞ ᱢᱤᱫᱴᱮᱱ ᱜᱮ ᱧᱩᱛᱩᱢ ᱢᱮᱱᱟᱜᱼᱟ, ᱡᱟᱦᱟᱸ ᱧᱩᱛᱩᱢ ᱛᱮ ᱵᱟᱧᱪᱟᱣ ᱠᱚ ᱧᱟᱢᱟ, ᱚᱱᱟ ᱦᱩᱭᱩᱜ ᱠᱟᱱᱟ ᱡᱤᱥᱩ ᱧᱩᱛᱩᱢ᱾ ᱚᱱᱟᱛᱮ ᱡᱤᱥᱩ ᱢᱟᱹᱥᱤ ᱡᱮᱛᱮ ᱵᱮᱲᱟ ᱱᱚᱣᱟ ᱫᱷᱟᱹᱨᱛᱤ ᱨᱮ ᱡᱟᱱᱟᱢ ᱮᱱᱟ, ᱩᱱ ᱡᱚᱠᱷᱟᱜ ᱨᱮᱜᱮ ᱟᱡ ᱞᱟᱹᱭ ᱠᱟᱜ ᱡᱮ ᱱᱩᱭ ᱜᱤᱫᱽᱨᱟᱹ ᱫᱚ ᱡᱟᱦᱟᱸᱭ ᱡᱟᱱᱟᱢ ᱟᱠᱟᱱᱟ, ᱱᱩᱭ ᱫᱚ ᱫᱷᱟᱹᱨᱛᱤ ᱨᱮᱭᱟᱜ ᱠᱟᱹᱭ ᱯᱟᱯ, ᱱᱩᱠᱩ ᱫᱚ ᱫᱷᱟᱹᱨᱛᱤ ᱨᱮᱱ ᱦᱚᱲ ᱠᱚ ᱵᱟᱧᱪᱟᱣ ᱠᱚᱣᱟ, ᱟᱠᱚᱣᱟᱜ ᱠᱟᱹᱭ ᱠᱷᱚᱱᱟᱜ ᱵᱟᱧᱪᱟᱣ ᱠᱚᱣᱟ᱾ ᱟᱨ ᱛᱮᱦᱮᱧ ᱠᱨᱩᱥ ᱠᱟᱴ ᱨᱮ ᱡᱟᱦᱟᱸᱭ ᱵᱚᱱ ᱧᱮᱞᱮ ᱠᱟᱱᱟ, ᱩᱱᱤ ᱫᱚ ᱩᱱᱤ ᱠᱟᱱᱟᱭ, ᱩᱱᱤ ᱡᱤᱥᱩ ᱠᱟᱱᱟᱭ, ᱡᱟᱦᱟᱸᱭ ᱫᱚ ᱟᱵᱚᱣᱟᱜ ᱯᱟᱯ ᱜᱷᱟᱹᱴᱤ ᱥᱟᱱᱟᱢᱟᱜ ᱜᱚᱜ ᱠᱟᱛᱮ ᱩᱱᱤ ᱫᱚᱭ ᱤᱫᱤᱭᱟ᱾ ᱪᱮᱫᱟᱜ ᱥᱮ ᱟᱵᱚ ᱵᱟᱰᱟᱭ ᱜᱮᱭᱟ, ᱟᱵᱚ ᱛᱤᱥ ᱨᱮᱦᱚᱸ ᱟᱵᱚ ᱛᱮ ᱵᱟᱵᱚ ᱵᱟᱧᱪᱟᱣ ᱫᱟᱲᱮᱭᱟᱜᱼᱟ᱾ ᱚᱱᱟᱛᱮ ᱡᱤᱥᱩ ᱢᱟᱹᱥᱤ ᱤᱥᱚᱨ ᱠᱷᱩᱫ ᱟᱡ ᱱᱚᱣᱟᱭ ᱯᱩᱨᱟᱹᱣ ᱟᱠᱟᱫᱼᱟ᱾ ᱟᱨ ᱛᱮᱦᱮᱧ ᱱᱤᱱᱟᱹᱜ ᱢᱟᱨᱟᱝ ᱫᱟᱭᱟ, ᱱᱤᱱᱟᱹᱜ ᱢᱟᱨᱟᱝ ᱫᱩᱞᱟᱹᱲ ᱛᱮᱦᱮᱧ ᱟᱵᱚ ᱫᱟᱱᱟᱝ ᱠᱟᱛᱮ ᱥᱮ ᱟᱵᱚ ᱛᱟᱲᱟᱢ ᱯᱟᱨᱚᱢ ᱠᱟᱛᱮ ᱟᱵᱚ ᱚᱠᱟ ᱞᱮᱠᱟ ᱛᱮᱵᱚ ᱞᱟᱹᱭ ᱫᱟᱲᱮᱭᱟᱜᱼᱟ ᱡᱮ ᱤᱧ ᱫᱚ ᱴᱷᱤᱠ ᱡᱟᱭᱜᱟ ᱛᱮᱜᱮᱧ ᱥᱮᱴᱮᱨᱚᱜᱼᱟ ᱢᱮᱱᱛᱮ? ᱛᱮᱦᱮᱧ ᱤᱥᱚᱨᱟᱜ ᱫᱩᱞᱟᱹᱲ ᱵᱮᱜᱚᱨ ᱛᱮ ᱚᱦᱚ ᱜᱮᱵᱚ ᱥᱮᱴᱮᱨᱚᱜ, ᱤᱥᱚᱨᱟᱜ ᱫᱟᱭᱟ ᱵᱮᱜᱚᱨ ᱚᱦᱚ ᱜᱮᱵᱚ ᱥᱮᱴᱮᱨᱚᱜ, ᱥᱤᱨᱡᱚᱱᱤᱭᱟᱹ ᱵᱟᱵᱟᱣᱟᱜ ᱫᱟᱭᱟ ᱵᱮᱜᱚᱨ ᱚᱦᱚ ᱜᱮᱵᱚ ᱥᱮᱴᱮᱨ ᱫᱟᱲᱮᱭᱟᱜᱼᱟ ᱚᱸᱰᱮ ᱫᱚ᱾ ᱚᱱᱟᱛᱮ ᱡᱟᱦᱟᱸ ᱱᱚᱣᱟ ᱵᱷᱤᱰᱤᱭᱳ ᱯᱮ ᱧᱮᱞᱮᱫ, ᱫᱩᱲᱤᱭᱟᱹ ᱵᱚᱭᱦᱟ ᱢᱤᱥᱨᱟ ᱠᱚ, ᱠᱟᱹᱴᱤᱡ ᱪᱤᱱᱛᱟᱹ ᱦᱩᱫᱤᱥ ᱛᱟᱵᱚᱱ ᱯᱮ, ᱥᱟᱹᱨᱤᱜᱮ ᱪᱮᱫ ᱤᱧ ᱥᱚᱴᱷᱤᱠ ᱦᱚᱨ ᱨᱮ ᱢᱮᱱᱟᱹᱧᱟ? ᱥᱟᱹᱨᱤᱜᱮ ᱪᱮᱫ ᱥᱚᱴᱷᱤᱠ ᱯᱟᱹᱛᱭᱟᱹᱣ ᱨᱮ ᱢᱮᱱᱟᱹᱧᱟ? ᱥᱟᱹᱨᱤᱜᱮ ᱛᱮᱦᱮᱧ ᱡᱟᱦᱟᱸ ᱵᱤᱥᱮᱥ ᱟᱥᱛᱷᱟᱧ ᱫᱚᱦᱚ ᱟᱠᱟᱫ, ᱱᱚᱣᱟ ᱵᱤᱥᱮᱥ ᱟᱥᱛᱷᱟ ᱤᱧ ᱡᱟᱭᱡᱩᱜᱽ ᱞᱟᱹᱜᱤᱫ ᱛᱮ ᱤᱧ ᱱᱟᱯᱟᱭ ᱨᱮ ᱫᱚᱦᱚᱧᱟ, ᱱᱟᱯᱟᱭ ᱨᱤᱧ ᱥᱮᱴᱮᱨᱚᱜᱼᱟ, ᱱᱟᱯᱟᱭ ᱡᱟᱭᱜᱟ ᱛᱮᱧ ᱪᱟᱞᱟᱜᱼᱟ᱾ ᱛᱮᱦᱮᱧ ᱟᱱᱫᱷᱟ ᱢᱟᱹᱱᱢᱤ ᱞᱮᱠᱟ ᱛᱟᱲᱟᱢ ᱫᱚ ᱟᱞᱚᱵᱚ ᱨᱤᱠᱟᱹᱭ ᱢᱟ, ᱢᱮᱱᱠᱷᱟᱱ ᱥᱚᱛᱭᱚᱛᱟ ᱟᱵᱚᱣᱟᱜ ᱥᱩᱨ ᱨᱮ ᱢᱮᱱᱟᱜ, ᱥᱚᱛᱭᱚᱛᱟ ᱟᱵᱚ ᱥᱟᱢᱱᱟ ᱨᱮ ᱢᱮᱱᱟᱜ, ᱥᱚᱛᱭᱚᱛᱟ ᱟᱵᱚ ᱵᱟᱨ ᱵᱟᱨ ᱥᱚᱛᱭᱚᱛᱟ ᱡᱷᱚᱞᱚᱠ ᱟᱵᱚ ᱥᱟᱢᱱᱟ ᱨᱮ ᱛᱟᱦᱮᱱ ᱠᱟᱱᱟ᱾ ᱪᱮᱫᱟᱜ ᱚᱱᱟ ᱥᱚᱛᱭᱚᱛᱟ ᱨᱮ ᱵᱟᱲᱟᱭ ᱠᱟᱛᱮ, ᱥᱟᱹᱨᱤᱭᱟᱜ ᱵᱟᱲᱟᱭ ᱠᱟᱛᱮ ᱵᱟᱵᱚ ᱛᱟᱲᱟᱢᱟ? ᱱᱚᱣᱟ ᱜᱮ ᱟᱹᱰᱤ ᱢᱟᱨᱟᱝ ᱵᱟᱲᱟᱭ ᱨᱮᱭᱟᱜ ᱵᱤᱥᱚᱭ ᱫᱚ ᱠᱟᱱᱟ᱾ ᱢᱚᱬᱮᱭᱟᱜ ᱯᱚᱭᱮᱱᱴ ᱫᱚ ᱱᱚᱣᱟ ᱠᱟᱱᱟ ᱡᱮ ᱩᱱᱠᱩ ᱠᱚ ᱥᱮᱸᱜᱮᱞ ᱫᱚᱨᱭᱟ ᱨᱮᱠᱚ ᱠᱷᱟᱫᱽᱞᱮᱜᱼᱟ, ᱥᱮᱸᱜᱮᱞ ᱨᱮᱠᱚ ᱠᱷᱟᱫᱽᱞᱮᱜᱼᱟ᱾ ᱡᱟᱦᱟᱸᱭ ᱠᱚ ᱧᱩᱛ ᱠᱚ ᱠᱩᱥᱤᱭᱟᱜ ᱠᱟᱱᱟ ᱢᱟᱨᱥᱟᱞ ᱵᱚᱫᱚᱞ ᱛᱮ, ᱧᱩᱛ ᱠᱚ ᱠᱩᱥᱤᱭᱟᱜ ᱠᱟᱱᱟ ᱢᱟᱨᱥᱟᱞ ᱵᱚᱫᱚᱞ ᱛᱮ᱾ ᱵᱟᱭᱵᱮᱞ ᱱᱚᱣᱟᱭ ᱥᱚᱫᱚᱨᱟ, ᱡᱤᱥᱩ ᱢᱟᱹᱥᱤ ᱟᱡ ᱠᱷᱩᱫ ᱞᱟᱭᱤᱴ ᱠᱟᱱᱟᱭ, ᱢᱟᱨᱥᱟᱞ ᱠᱟᱱᱟᱭ᱾ ᱟᱨ ᱡᱟᱦᱟᱸᱭ ᱩᱱᱤ ᱯᱟᱹᱪᱷᱞᱟᱹ ᱠᱚ ᱛᱟᱲᱟᱢᱟ, ᱩᱱᱠᱩ ᱫᱚ ᱛᱤᱥ ᱨᱮᱦᱚᱸ ᱧᱩᱛ ᱨᱮ ᱵᱟᱠᱚ ᱛᱟᱲᱟᱢ, ᱢᱮᱱᱠᱷᱟᱱ ᱩᱱᱠᱩ ᱫᱚ ᱡᱤᱭᱚᱱ ᱨᱮ ᱢᱟᱨᱥᱟᱞ ᱠᱚ ᱧᱟᱢᱟ᱾ ᱟᱨ ᱢᱤᱫᱴᱮᱱ ᱡᱟᱭᱜᱟ ᱨᱮ ᱵᱟᱭᱵᱮᱞ ᱱᱚᱣᱟᱭ ᱥᱚᱫᱚᱨᱟ, ᱟᱨ ᱵᱤᱪᱟᱹᱨ ᱛᱮᱫ ᱫᱚ ᱱᱚᱣᱟ ᱠᱚ, ᱢᱟᱨᱥᱟᱞ ᱛᱮᱫ ᱫᱚ ᱫᱷᱟᱹᱨᱛᱤ ᱛᱮ ᱦᱮᱡ ᱟᱠᱟᱱᱟ, ᱟᱨ ᱦᱚᱲ ᱠᱚᱫᱚ ᱢᱟᱨᱥᱟᱞ ᱠᱷᱚᱱ ᱵᱤᱪᱠᱚᱢ ᱧᱩᱛ ᱜᱮᱠᱚ ᱫᱩᱞᱟᱹᱲ ᱠᱟᱜᱼᱟ, ᱮᱱᱛᱮ ᱩᱱᱠᱩᱣᱟᱜ ᱠᱟᱹᱢᱤ ᱫᱚ ᱵᱟᱹᱲᱤᱡ ᱜᱮ ᱛᱟᱦᱮᱱ ᱠᱟᱱ ᱛᱟᱠᱚᱣᱟ᱾ ᱛᱚ ᱛᱮᱦᱮᱧ ᱡᱤᱥᱩ ᱢᱟᱹᱥᱤ ᱵᱟᱠᱚ ᱠᱩᱥᱤᱭᱟᱭ ᱠᱟᱱᱟ, ᱵᱟᱠᱚ ᱟᱛᱟᱝ ᱠᱟᱱᱟ, ᱪᱮᱫᱟᱜ ᱥᱮ ᱩᱱᱠᱩ ᱫᱚ ᱵᱟᱹᱲᱤᱡᱟᱜ, ᱧᱩᱛᱟᱜ ᱠᱟᱹᱢᱤ ᱠᱚᱠᱚ ᱠᱩᱥᱤᱭᱟᱜ ᱠᱟᱱᱟ᱾ ᱪᱮᱫᱟᱜ ᱥᱮ ᱩᱱᱠᱩᱣᱟᱜ ᱡᱤᱵᱚᱱ ᱯᱟᱯ ᱨᱮᱜᱮ ᱛᱟᱦᱮᱸ ᱠᱩᱥᱤᱭᱟᱜ ᱠᱟᱱᱟ᱾ ᱩᱱᱠᱩ ᱟᱠᱚᱣᱟᱜ ᱡᱤᱵᱚᱱ ᱯᱟᱯ ᱨᱮᱜᱮ ᱛᱟᱦᱮᱱ ᱢᱟ, ᱯᱟᱯ ᱨᱮ ᱮᱱᱡᱚᱭ ᱥᱟᱱᱟᱭᱮᱫ ᱠᱚᱣᱟ, ᱠᱟᱹᱭ ᱜᱷᱟᱹᱴ ᱨᱮ ᱟᱠᱚᱣᱟᱜ ᱠᱟᱹᱭ ᱯᱟᱯ ᱨᱮ ᱮᱱᱡᱚᱭ ᱥᱟᱱᱟᱭᱮᱫ ᱠᱚᱣᱟ᱾ ᱟᱨ ᱚᱱᱟᱛᱮ ᱵᱟᱭᱵᱮᱞᱮ ᱞᱟᱹᱭᱮᱫᱼᱟ ᱡᱮ ᱩᱱᱠᱩ ᱫᱚ ᱧᱩᱛ ᱠᱚ ᱠᱩᱥᱤᱭᱟᱜᱼᱟ, ᱢᱟᱨᱥᱟᱞ ᱫᱚ ᱵᱟᱠᱚ ᱠᱩᱥᱤᱭᱟᱜ ᱠᱟᱱᱟ᱾ ᱛᱚ ᱚᱠᱚᱭ ᱠᱚ ᱛᱮᱦᱮᱧ ᱥᱮᱸᱜᱮᱞ ᱫᱚᱨᱭᱟ ᱨᱮᱠᱚ ᱠᱷᱟᱫᱽᱞᱮᱜᱼᱟ? ᱡᱮᱛᱮᱵᱮᱞᱮ ᱡᱤᱥᱩ ᱢᱟᱹᱥᱤ ᱞᱟᱹᱭᱮᱫᱼᱟᱭ, "ᱤᱧ ᱜᱮ ᱢᱟᱨᱥᱟᱞ ᱠᱟᱹᱱᱟᱹᱧ", ᱛᱮᱦᱮᱧ ᱩᱱᱤ ᱨᱮᱜᱮ ᱛᱮᱦᱮᱧ ᱟᱵᱚᱣᱟᱜ ᱡᱤᱵᱚᱱ ᱨᱮᱭᱟᱜ ᱢᱟᱨᱥᱟᱞ ᱢᱮᱱᱟᱜᱼᱟ᱾ ᱛᱮᱦᱮᱧ ᱚᱠᱟ ᱛᱮᱵᱚ ᱪᱟᱞᱟᱜ ᱠᱟᱱᱟ, ᱱᱚᱣᱟ ᱫᱷᱟᱹᱨᱛᱤ ᱨᱮ ᱚᱠᱟ ᱥᱮᱱ ᱵᱚ ᱪᱟᱞᱟᱜ ᱠᱟᱱᱟ, ᱚᱱᱟ ᱫᱚ ᱩᱱᱤ ᱞᱟᱭᱤᱴ ᱠᱟᱱ ᱠᱷᱟᱱ ᱫᱚ ᱩᱱᱤ ᱥᱟᱶ, ᱩᱱᱤ ᱡᱩᱫᱤ ᱛᱟᱦᱮᱱᱟᱭ, ᱛᱟᱦᱚᱞᱮ ᱟᱵᱚ ᱥᱟᱹᱨᱤ ᱜᱮᱵᱚ ᱵᱟᱲᱟᱭᱟ ᱟᱵᱚ ᱚᱠᱟ ᱛᱮᱵᱚ ᱪᱟᱞᱟᱜ ᱠᱟᱱᱟ᱾ ᱛᱮᱦᱮᱧ ᱞᱟᱭᱤᱴ ᱵᱮᱜᱚᱨ ᱚᱠᱟᱛᱮ ᱧᱩᱛ ᱨᱮᱵᱚ ᱛᱟᱲᱟᱢ ᱟᱠᱟᱫ ᱢᱟᱹᱱᱢᱟ, ᱛᱮᱦᱮᱧ ᱚᱠᱟ ᱞᱮᱠᱟ ᱛᱮᱵᱚ ᱞᱟᱹᱭ ᱫᱟᱲᱮᱭᱟᱜ ᱠᱟᱱᱟ? ᱚᱠᱟ ᱞᱮᱠᱟ ᱛᱮᱵᱚ ᱞᱟᱹᱭ ᱫᱟᱲᱮᱭᱟᱠᱚ ᱠᱟᱱᱟ ᱛᱮᱦᱮᱧ ᱟᱭᱢᱟ ᱦᱚᱲ ᱡᱮ ᱵᱟᱝ ᱟᱯᱮ ᱱᱚᱨᱚᱠ ᱛᱮᱯᱮ ᱪᱟᱞᱟᱜᱼᱟ, ᱟᱯᱮ ᱥᱮᱸᱜᱮᱞ ᱨᱮ ᱫᱚᱨᱭᱟ? ᱪᱮᱫᱟᱜ ᱥᱮ ᱠᱷᱩᱫ ᱧᱩᱛ ᱨᱮ ᱛᱟᱦᱮᱸ ᱠᱟᱛᱮ ᱟᱢ ᱚᱠᱟ ᱞᱮᱠᱟᱛᱮ ᱦᱚᱲᱮᱢ ᱞᱟᱹᱭ ᱫᱟᱲᱮᱭᱟᱠᱚ ᱠᱟᱱᱟ ᱡᱮ ᱟᱢ ᱫᱚ ᱱᱚᱰᱮᱢ ᱪᱟᱞᱟᱜᱼᱟ, ᱟᱢ ᱫᱚ ᱱᱚᱰᱮᱢ ᱪᱟᱞᱟᱜᱼᱟ? ᱱᱤᱡᱮᱨᱟᱜ ᱴᱷᱤᱠᱟᱹᱱᱟ ᱵᱟᱹᱱᱩᱜ ᱟᱹᱱᱤᱡ ᱚᱠᱟᱛᱮᱢ ᱪᱟᱞᱟᱜ ᱠᱟᱱᱟ, ᱢᱮᱱᱠᱷᱟᱱ ᱱᱚᱣᱟᱢ ᱨᱚᱲ ᱫᱟᱲᱮᱭᱟᱜ ᱠᱟᱱᱟ ᱵᱟᱝᱟ ᱟᱢ ᱱᱚᱰᱮᱢ ᱪᱟᱞᱟᱜᱼᱟ᱾ ᱢᱮᱱᱠᱷᱟᱱ ᱵᱟᱭᱵᱮᱞ ᱱᱚᱣᱟᱭ ᱞᱟᱹᱭᱟ ᱡᱮ ᱡᱤᱥᱩ ᱢᱟᱹᱥᱤ ᱨᱮᱱ ᱦᱚᱲ ᱠᱚ ᱱᱚᱣᱟ ᱠᱚ ᱨᱚᱲ ᱫᱟᱲᱮᱭᱟᱜᱼᱟ ᱡᱮ ᱟᱞᱮ ᱫᱚ ᱚᱠᱟ ᱛᱮᱞᱮ ᱪᱟᱞᱟᱜ ᱠᱟᱱᱟ ᱢᱮᱱᱛᱮ᱾ ᱟᱨ ᱡᱤᱥᱩ ᱢᱟᱹᱥᱤ ᱵᱮᱜᱚᱨ ᱡᱟᱦᱟᱸᱭ ᱠᱚ ᱛᱟᱲᱟᱢᱮᱫ ᱩᱱᱠᱩ ᱠᱚ ᱞᱟᱹᱜᱤᱫ ᱫᱚ ᱯᱩᱨᱟᱹ ᱥᱟᱯ ᱜᱮᱭᱟ ᱡᱮ ᱩᱱᱠᱩ ᱚᱠᱟ ᱛᱮᱠᱚ ᱪᱟᱞᱟᱜ ᱠᱟᱱᱟ᱾ ᱢᱩᱪᱟᱹᱫ ᱨᱮ ᱱᱤᱱᱟᱹᱜ ᱜᱤᱧ ᱨᱚᱲᱟ ᱡᱮ ᱩᱱᱤ ᱥᱤᱨᱡᱚᱱᱤᱭᱟᱹ ᱵᱟᱵᱟ, ᱩᱱᱤ ᱯᱨᱚᱵᱷᱩ, ᱩᱱᱤ ᱢᱟᱹᱞᱤᱠ, ᱩᱱᱤᱭᱟᱜ ᱥᱟᱱᱟ ᱱᱚᱣᱟ ᱠᱟᱱᱟ᱾ ᱚᱱᱟᱛᱮ ᱵᱟᱭᱵᱮᱞ ᱱᱚᱣᱟᱭ ᱥᱚᱫᱚᱨᱟ, ᱯᱨᱚᱵᱷᱩ ᱫᱚ ᱡᱟᱦᱟᱸᱭ ᱠᱚ ᱱᱚᱥᱴᱚ ᱵᱟᱭ ᱢᱮᱱ ᱡᱚᱝ ᱠᱟᱱᱛᱮ, ᱵᱤᱪᱠᱚᱢ ᱥᱟᱱᱟᱢ ᱠᱚ ᱡᱮᱢᱚᱱ ᱢᱚᱱ ᱟᱹᱪᱩᱨᱚᱜ ᱛᱟᱠᱚ, ᱥᱟᱱᱟᱢ ᱠᱚ ᱡᱮᱢᱚᱱ ᱢᱚᱱ ᱠᱚ ᱟᱹᱪᱩᱨ ᱛᱟᱠᱚ᱾ ᱛᱚ ᱵᱟᱧᱪᱟᱣ ᱛᱮᱦᱮᱧ ᱢᱚᱱ ᱟᱹᱪᱩᱨ ᱨᱮ ᱢᱮᱱᱟᱜᱼᱟ᱾ ᱵᱟᱧᱪᱟᱣ ᱛᱮᱦᱮᱧ ᱫᱷᱚᱨᱚᱢ ᱵᱚᱫᱚᱞ ᱨᱮᱫᱚ ᱵᱟᱝ, ᱵᱟᱧᱪᱟᱣ ᱛᱮᱦᱮᱧ ᱢᱚᱱ ᱟᱹᱪᱩᱨ ᱨᱮ ᱢᱮᱱᱟᱜ ᱠᱷᱟᱹᱛᱤᱨ ᱛᱮ ᱛᱮᱦᱮᱧ ᱡᱤᱥᱩ ᱢᱟᱹᱥᱤ ᱨᱮᱱ ᱦᱚᱲ ᱠᱚᱫᱚ ᱢᱚᱱ ᱟᱹᱪᱩᱨ, ᱡᱤᱥᱩ ᱢᱟᱹᱥᱤ ᱠᱷᱨᱤᱥᱴᱤᱭᱟᱱ ᱞᱟᱹᱭᱚᱜ ᱨᱮᱭᱟᱜ ᱢᱤᱫᱴᱮᱱ ᱜᱮ ᱠᱟᱨᱚᱱ ᱠᱟᱱᱟ ᱡᱮ ᱩᱱᱤ ᱫᱚ ᱢᱚᱱᱮ ᱟᱹᱪᱩᱨ ᱠᱟᱜᱼᱟ᱾ ᱡᱟᱦᱟᱸᱭ ᱢᱚᱱ ᱵᱟᱝ ᱟᱹᱪᱩᱨ ᱠᱟᱜᱼᱟ, ᱩᱱᱤ ᱠᱷᱨᱤᱥᱴᱟᱱᱚᱜ ᱞᱟᱹᱭᱚᱜ ᱠᱟᱱ ᱫᱚ ᱩᱱᱤ ᱫᱚ ᱠᱷᱨᱤᱥᱴᱟᱱ ᱫᱚ ᱵᱟᱝ ᱠᱟᱱᱟᱭ, ᱥᱮ ᱩᱱᱤ ᱡᱤᱥᱩ ᱢᱟᱹᱥᱤ ᱨᱮᱱ ᱯᱷᱚᱞᱳᱣᱟᱨᱥ ᱫᱚ ᱵᱟᱝ ᱠᱟᱱᱟᱭ᱾ ᱩᱱᱤ ᱫᱚ ᱱᱟᱢᱫᱷᱟᱨᱤ, ᱩᱱᱤ ᱫᱚ ᱱᱟᱢᱫᱷᱟᱨᱤ ᱢᱟᱹᱥᱤ ᱠᱟᱱᱟᱭ, ᱡᱟᱦᱟᱸᱭᱟᱜ ᱢᱤᱫ ᱫᱤᱱ ᱦᱤᱞᱳᱜ ᱴᱷᱟᱶ ᱫᱚ ᱥᱮᱨᱢᱟ ᱨᱮᱫᱚ ᱵᱟᱭ ᱧᱟᱢᱚᱜᱚᱜᱼᱟ᱾ ᱵᱟᱭᱵᱮᱞ ᱚᱱᱟᱛᱮ ᱥᱟᱯ ᱥᱟᱯᱮ ᱨᱚᱲᱮᱜᱼᱟ ᱡᱮ ᱥᱮᱨᱢᱟ ᱵᱟᱵᱟᱣᱟᱜ, ᱥᱤᱨᱡᱚᱱᱤᱭᱟᱹ ᱵᱟᱵᱟᱣᱟᱜ ᱥᱟᱱᱟ ᱠᱟᱱᱟ ᱡᱮᱢᱚᱱ ᱚᱠᱚᱭ ᱦᱚᱸ ᱟᱞᱚ ᱠᱚ ᱱᱚᱥᱴᱚᱜ, ᱵᱤᱪᱠᱚᱢ ᱩᱱᱠᱩ ᱡᱮᱢᱚᱱ ᱢᱚᱱᱮ ᱠᱚ ᱟᱹᱪᱩᱨ ᱛᱟᱠᱚ᱾ ᱟᱨ ᱵᱟᱭᱵᱮᱞ ᱱᱚᱣᱟᱭ ᱞᱟᱹᱭᱟ, ᱮᱱᱛᱮ ᱤᱥᱚᱨ ᱵᱟᱵᱟ ᱫᱚ ᱫᱷᱟᱹᱨᱛᱤ ᱨᱮᱱ ᱠᱚ ᱱᱚᱝᱠᱟᱭ ᱫᱩᱞᱟᱹᱲ ᱠᱮᱫ ᱠᱚ, ᱟᱡ ᱨᱮᱱ ᱮᱥᱠᱟᱨ ᱮᱠᱟᱯᱩᱛ ᱦᱚᱯᱚᱱᱮ ᱮᱢ ᱠᱮᱫᱟ, ᱡᱮᱢᱚᱱ ᱡᱟᱦᱟᱸᱭ ᱩᱱᱤ ᱨᱮᱠᱚ ᱯᱟᱹᱛᱭᱟᱹᱜ ᱩᱱᱠᱩ ᱫᱚ ᱵᱟᱠᱚ ᱱᱚᱥᱴᱚᱜᱼᱟ, ᱵᱤᱪᱠᱚᱢ ᱡᱟᱭᱡᱩᱜᱽ ᱡᱤᱭᱚᱱ ᱠᱚ ᱧᱟᱢᱟ᱾ ᱩᱱᱠᱩ ᱫᱚ ᱵᱟᱠᱚ ᱱᱚᱥᱴᱚᱜᱼᱟ, ᱵᱤᱪᱠᱚᱢ ᱡᱟᱭᱡᱩᱜᱽ ᱡᱤᱭᱚᱱ ᱠᱚ ᱧᱟᱢᱟ᱾ ᱛᱚ ᱱᱚᱥᱴᱚᱜ ᱫᱚ ᱡᱤᱥᱩ ᱢᱟᱹᱥᱤ ᱨᱮᱫᱚ ᱵᱟᱹᱱᱩᱜ ᱟᱹᱱᱤᱡ᱾ ᱡᱩᱫᱤ ᱯᱨᱚᱠᱩᱛ ᱨᱮ ᱡᱤᱥᱩ ᱢᱟᱹᱥᱤᱢ ᱦᱟᱛᱟᱣ ᱠᱟᱫᱮᱭᱟ, ᱯᱨᱚᱠᱩᱛ ᱨᱮ ᱛᱮᱦᱮᱧ ᱡᱩᱫᱤ ᱡᱤᱥᱩ ᱢᱟᱹᱥᱤ ᱟᱢᱮᱢ ᱟᱸᱜᱚᱪ ᱟᱠᱟᱫᱮᱭᱟ, ᱯᱨᱚᱠᱩᱛ ᱨᱮ ᱡᱤᱥᱩ ᱢᱟᱹᱥᱤᱭᱟᱜ ᱦᱚᱨ ᱰᱟᱦᱟᱨ ᱢᱚᱱᱮ ᱟᱹᱪᱩᱨ ᱠᱟᱛᱮ, ᱯᱟᱯ ᱠᱷᱚᱱᱟᱜ ᱥᱟᱦᱟ ᱠᱟᱛᱮ, ᱛᱮᱦᱮᱧ ᱥᱚᱱᱚᱛ ᱡᱤᱵᱚᱱ ᱠᱷᱮᱢᱟᱣ ᱞᱟᱹᱜᱤᱫ ᱛᱮ, ᱛᱟᱦᱞᱮ ᱛᱮᱦᱮᱧ ᱡᱩᱫᱤ ᱟᱢᱮᱢ ᱡᱤᱵᱚᱱᱮᱢ ᱞᱟᱦᱟ ᱟᱠᱟᱫ, ᱛᱟᱦᱞᱮ ᱤᱥᱚᱨᱟᱜ ᱫᱟᱭᱟ ᱟᱢᱟᱜ ᱪᱮᱛᱟᱱ ᱨᱮ ᱢᱮᱱᱟᱜᱼᱟ᱾ ᱤᱥᱚᱨ ᱫᱟᱲᱮ ᱥᱟᱢᱚᱨᱛᱷᱚ ᱮᱢᱟᱢᱟ ᱛᱟᱲᱟᱢ ᱦᱚᱨ ᱨᱮ, ᱡᱮᱢᱚᱱ ᱩᱱᱤ ᱡᱟᱭᱡᱩᱜᱽ ᱟᱡᱟᱜ ᱴᱷᱟᱹᱭ ᱨᱮ ᱟᱢᱮᱢ ᱧᱟᱢᱚᱜᱚᱜ᱾ ᱱᱚᱣᱟ ᱦᱩᱭᱩᱜ ᱠᱟᱱᱟ ᱤᱥᱚᱨᱟᱜ ᱥᱟᱱᱟ᱾ ᱚᱱᱟᱛᱮ ᱢᱤᱫᱴᱮᱱ ᱡᱟᱦᱟᱸ ᱫᱚ ᱱᱚᱨᱚᱠ ᱵᱟᱵᱚᱫ ᱛᱮ ᱡᱟᱦᱟᱸ ᱢᱤᱫᱴᱮᱱ ᱥᱴᱮᱴᱢᱮᱱᱴ ᱟᱨ ᱤᱧ ᱚᱞ ᱟᱠᱟᱫ, ᱚᱱᱟᱧ ᱞᱟᱹᱭ ᱟᱯᱮ ᱠᱟᱱᱟ᱾ Hell is not just punishment. ᱱᱚᱨᱚᱠ ᱫᱚ ᱡᱟᱥᱴ ᱢᱤᱫᱴᱮᱱ ᱥᱟᱹᱡᱟᱹᱭ ᱫᱚᱱᱰᱚ ᱫᱚ ᱵᱟᱝ ᱠᱟᱱᱟ᱾ It is the final outcome. ᱱᱚᱣᱟ ᱫᱚ ᱢᱩᱪᱟᱹᱫ ᱱᱤᱥᱠᱚᱨᱥ, ᱢᱟᱱᱮ ᱢᱩᱪᱟᱹᱫ ᱠᱟᱱᱟ᱾ Outcome of choosing life without God. ᱱᱚᱣᱟ ᱫᱚ ᱡᱟᱦᱟᱸ ᱫᱚ ᱱᱚᱨᱚᱠ ᱫᱚ ᱢᱤᱫᱴᱮᱱ ᱱᱚᱝᱠᱟᱱ ᱠᱟᱱᱟ, ᱡᱟᱦᱟᱸ ᱫᱚ ᱱᱚᱣᱟ ᱫᱚ ᱟᱵᱚᱣᱟᱜ ᱡᱤᱵᱚᱱ ᱨᱮᱭᱟᱜ ᱪᱩᱱᱟᱵ ᱠᱟᱱᱟ᱾ ᱟᱨ ᱡᱟᱦᱟᱸ ᱨᱮᱫᱚ ᱟᱵᱚ ᱱᱚᱣᱟ ᱪᱩᱱᱟᱵ ᱟᱵᱚ, ᱡᱟᱦᱟᱸ ᱨᱮᱫᱚ ᱤᱥᱥᱚᱨ ᱫᱚᱨᱠᱟᱨ ᱵᱟᱝᱟ, ᱤᱥᱥᱚᱨ ᱫᱚ ᱵᱟᱭ ᱛᱟᱦᱮᱱᱟ, ᱤᱥᱥᱚᱨ ᱟᱵᱚ ᱚᱱᱟ ᱴᱷᱟᱹᱭ ᱜᱮ ᱵᱟᱵᱚ ᱮᱢᱟᱭ ᱠᱟᱱᱟ, ᱱᱚᱣᱟ ᱪᱩᱱᱟᱵ ᱠᱟᱱ ᱛᱟᱵᱚᱣᱟ᱾ ᱚᱱᱟᱛᱮ ᱛᱮᱦᱮᱧ ᱱᱚᱣᱟ ᱡᱤᱵᱚᱱ ᱥᱟᱦᱮᱫ ᱛᱟᱦᱮᱱ ᱛᱩᱞᱩᱡ ᱟᱵᱚᱣᱟᱜ ᱵᱟᱪᱷᱟᱣ ᱦᱩᱭᱩᱜ ᱢᱟ, ᱡᱮᱢᱚᱱ ᱟᱵᱚ ᱥᱟᱱᱟᱢ ᱠᱚ ᱥᱮᱨᱢᱟ ᱨᱮᱵᱚ ᱧᱟᱢᱚᱜᱼᱟ᱾ ᱱᱚᱰᱮ ᱱᱚᱣᱟ ᱫᱷᱚᱨᱚᱢ ᱟᱫᱷᱟᱨᱤᱛ ᱵᱟᱹᱧ ᱞᱟᱹᱭᱮᱫᱼᱟ, ᱱᱚᱰᱮ ᱠᱷᱨᱤᱥᱴᱟᱱ ᱫᱷᱚᱨᱚᱢ ᱛᱮ ᱱᱚᱣᱟ ᱫᱚ ᱵᱟᱹᱧ ᱞᱟᱹᱭᱮᱫᱼᱟ, ᱢᱮᱱᱠᱷᱟᱱ ᱥᱤᱨᱡᱚᱱ ᱵᱟᱵᱟᱣᱟᱜ ᱥᱟᱱᱟ ᱠᱟᱱᱟ ᱡᱮᱢᱚᱱ ᱡᱟᱦᱟᱸᱭ ᱫᱩᱞᱟᱹᱲᱤᱭᱟᱹ ᱦᱚᱯᱚᱱ ᱛᱟᱭ ᱵᱷᱮᱡᱟ ᱠᱮᱫᱮᱭᱟ, ᱡᱮᱢᱚᱱ ᱩᱱᱤ ᱟᱯᱱᱟᱨ ᱠᱟᱛᱮ ᱟᱯᱮ ᱡᱟᱭᱡᱩᱜᱽ ᱩᱱᱤ ᱥᱮᱨᱢᱟ ᱵᱟᱵᱟ ᱡᱟᱭᱜᱟ ᱨᱮᱯᱮ ᱧᱟᱢᱚᱜᱚᱜ, ᱚᱸᱰᱮ ᱯᱮ ᱥᱮᱴᱮᱨᱚᱜ, ᱟᱨ ᱚᱱᱟ ᱢᱟᱫᱽᱫᱷᱚᱢ ᱠᱮᱵᱚᱞ ᱡᱤᱥᱩ ᱢᱟᱹᱥᱤ ᱠᱟᱱᱟᱭ, ᱚᱱᱟᱭ ᱥᱚᱫᱚᱨᱮᱫ᱾ ᱛᱚ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱵᱷᱤᱰᱤᱭᱳ ᱡᱟᱦᱟᱸ ᱛᱤᱱᱟᱹᱜ ᱯᱮ ᱧᱮᱞᱮᱫ, ᱤᱧ ᱟᱥᱚᱜᱼᱟ ᱟᱭᱢᱟ ᱦᱚᱲ ᱠᱚᱴᱷᱮᱱ ᱥᱮᱭᱟᱨ ᱯᱮ, ᱡᱮᱢᱚᱱ ᱱᱚᱣᱟ ᱠᱟᱛᱷᱟ ᱡᱮᱢᱚᱱ ᱠᱚ ᱵᱟᱲᱟᱭ ᱫᱟᱲᱮᱭᱟᱜ, ᱟᱨ ᱟᱵᱚ ᱢᱟᱹᱥᱤ ᱦᱚᱲ ᱠᱚᱦᱚᱸ ᱟᱵᱚ ᱥᱟᱱᱟᱢ ᱠᱚ ᱴᱷᱮᱱ ᱡᱮᱢᱚᱱ ᱥᱮᱴᱮᱨᱚᱜ ᱢᱟ, ᱡᱮᱢᱚᱱ ᱩᱱᱠᱩ ᱦᱚᱸᱠᱚ ᱵᱟᱲᱟᱭ ᱫᱟᱲᱮᱭᱟᱜ ᱡᱮ ᱛᱮᱦᱮᱧ ᱟᱵᱚ ᱚᱠᱟ ᱦᱚᱨ ᱨᱮ ᱢᱮᱱᱟᱜ ᱵᱚᱱᱟ᱾ ᱛᱮᱦᱮᱧ ᱡᱩᱫᱤ ᱡᱤᱥᱩ ᱢᱟᱹᱥᱤ ᱵᱚ ᱟᱸᱜᱚᱪ ᱟᱠᱟᱫᱮᱭᱟ, ᱥᱟᱹᱨᱤᱜᱮ ᱯᱨᱚᱠᱨᱤᱛ ᱨᱮ ᱛᱮᱦᱮᱧ ᱟᱵᱚ ᱩᱱᱤ ᱞᱮᱠᱟ, ᱩᱱᱤᱭᱟᱜ ᱥᱟᱱᱟ ᱞᱮᱠᱟ ᱛᱮᱦᱮᱧ ᱱᱚᱣᱟ ᱫᱷᱟᱹᱨᱛᱤ ᱨᱮ ᱢᱮᱱᱟᱜᱼᱟ ᱛᱚ, ᱡᱮᱢᱚᱱ ᱱᱚᱣᱟ ᱵᱚ ᱵᱟᱲᱟᱭᱟ᱾ ᱟᱨ ᱩᱱᱤ ᱵᱚᱭᱦᱟ ᱴᱷᱮᱱ ᱦᱚᱸ ᱥᱮᱴᱮᱨ ᱯᱮ, ᱡᱟᱦᱟᱸᱭ ᱱᱚᱣᱟ ᱟᱨᱳᱯ ᱯᱮ ᱞᱟᱜᱟᱣᱮᱫᱼᱟ ᱡᱮ ᱟᱯᱮ ᱫᱚ ᱥᱮᱸᱜᱮᱞ ᱨᱮᱯᱮ ᱧᱟᱢᱚᱜᱼᱟ, ᱟᱯᱮ ᱫᱚ ᱥᱮᱸᱜᱮᱞ ᱫᱚᱨᱭᱟ ᱨᱮ, ᱪᱮᱫᱟᱜ ᱥᱮ ᱟᱡᱟᱜ ᱠᱟᱨᱚᱱ ᱠᱟᱱᱟ᱾ ᱴᱷᱤᱠ ᱜᱮᱭᱟ, ᱛᱮᱦᱮᱧᱟᱜ ᱵᱷᱤᱰᱤᱭᱳ ᱱᱤᱱᱟᱹᱜ ᱜᱮ᱾ ᱛᱚ ᱦᱤᱡᱩᱜ ᱠᱟᱱ ᱫᱤᱱ ᱞᱟᱹᱜᱤᱫ ᱛᱮ ᱥᱟᱱᱟᱢ ᱠᱚ ᱡᱚᱦᱟᱨ, ᱡᱚᱭ ᱢᱟᱹᱥᱤ᱾